ᱟᱯᱮ ᱥᱟᱱᱟᱢ ᱠᱚ ᱡᱤᱥᱩ ᱢᱟᱨᱟᱝ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱱᱚᱣᱟ ᱪᱮᱱᱮᱞ ᱨᱮ ᱛᱤᱱᱟᱹᱜ ᱟᱯᱮ ᱯᱮ ᱡᱟᱨᱣᱟ ᱟᱠᱟᱱ, ᱵᱟᱝᱞᱟᱫᱮᱥ ᱠᱷᱚᱡ, ᱱᱮᱯᱟᱞ ᱠᱷᱚᱡ, ᱥᱮ ᱫᱩᱢᱠᱟ, ᱥᱮ ᱯᱩᱨᱟᱹ ᱵᱷᱟᱨᱚᱛ ᱫᱤᱥᱚᱢ ᱠᱷᱚᱡ, ᱟᱯᱮ ᱥᱟᱱᱟᱢ ᱦᱚᱲᱤᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱫᱮᱞᱟ, ᱮᱛᱚᱦᱚᱵ ᱨᱮ ᱠᱚᱭ ᱡᱚᱝ ᱠᱟᱛᱮ ᱱᱚᱣᱟ ᱵᱟᱭᱵᱮᱞ ᱥᱴᱟᱰᱤ ᱫᱚᱵᱚᱱ ᱮᱦᱚᱵᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱤᱥᱥᱚᱨ ᱵᱟᱵᱟ, ᱟᱢ ᱞᱮ ᱥᱟᱨᱦᱟᱣ ᱮᱢᱮᱫ ᱠᱟᱱᱟ ᱛᱮᱦᱮᱧᱟᱜ ᱢᱚᱡᱽ ᱫᱤᱱ ᱞᱟᱹᱜᱤᱫ, ᱢᱤᱫᱴᱮᱱ ᱱᱟᱣᱟ ᱫᱤᱱ ᱞᱟᱹᱜᱤᱫ, ᱚᱠᱟᱴᱟᱜ ᱫᱚ ᱟᱞᱮᱭᱟᱜ ᱡᱤᱭᱚᱱ ᱨᱮ ᱟᱢ ᱫᱚᱢ ᱧᱮᱞ ᱦᱚᱪᱚ ᱟᱠᱟᱫ ᱞᱮᱭᱟ᱾ ᱟᱨ ᱯᱨᱚᱵᱷᱩ, ᱱᱚᱣᱟ ᱫᱚ ᱟᱢᱟᱜ ᱫᱟᱭᱟ ᱜᱮᱭᱟ, ᱱᱚᱣᱟ ᱫᱚ ᱟᱢᱟᱜ ᱫᱩᱞᱟᱹᱲ ᱠᱟᱱ ᱛᱟᱢᱟ, ᱚᱠᱟᱴᱟᱜ ᱠᱟᱨᱚᱱ ᱛᱮ ᱛᱮᱦᱮᱧ ᱟᱞᱮ ᱫᱚ ᱟᱢ ᱥᱟᱢᱟᱝ ᱨᱮᱞᱮ ᱦᱮᱡ ᱫᱟᱲᱮ ᱠᱟᱣᱫᱟ᱾ ᱟᱨ ᱯᱨᱚᱵᱷᱩ, ᱟᱢᱟᱜ ᱡᱤᱣᱮᱫ ᱠᱟᱛᱷᱟ ᱠᱚ ᱦᱚᱛᱮ ᱛᱮ ᱩᱥᱠᱩᱨ ᱦᱚᱪᱚ ᱞᱟᱹᱜᱤᱫ ᱛᱮ, ᱯᱨᱚᱵᱷᱩ, ᱟᱨ ᱢᱤᱫ ᱫᱚᱢ ᱟᱢ ᱥᱮᱫ ᱞᱮ ᱠᱚᱭᱚᱜ ᱫᱟᱲᱮᱭᱟᱜᱼᱟ, ᱟᱢ ᱥᱮᱫ ᱞᱮ ᱱᱮᱦᱚᱨ ᱞᱮ ᱫᱚᱦᱚ ᱫᱟᱲᱮᱭᱟᱜᱼᱟ᱾ ᱯᱨᱚᱵᱷᱩ, ᱪᱟᱞᱟᱣᱮᱱ ᱫᱤᱱ ᱠᱚᱨᱮ ᱟᱢ ᱟᱞᱮ ᱠᱚ ᱥᱟᱶᱛᱮᱢ ᱛᱟᱦᱮᱸ ᱠᱟᱱᱟ, ᱜᱚᱲᱚᱣᱟᱜ ᱞᱮᱭᱟᱢ᱾ ᱟᱨ ᱯᱨᱚᱵᱷᱩ, ᱛᱮᱦᱮᱧ ᱦᱚᱸ ᱟᱢᱮᱢ ᱜᱚᱲᱚᱜᱼᱟ, ᱚᱱᱠᱟ ᱯᱨᱚᱵᱷᱩ ᱟᱢᱮᱢ ᱜᱚᱜ ᱠᱟᱫᱟ᱾ ᱯᱨᱚᱵᱷᱩ, ᱟᱢᱟᱜ ᱜᱚᱜ ᱠᱟᱛᱷᱟ ᱞᱮᱠᱟ ᱛᱮᱜᱮ ᱢᱟ ᱟᱞᱮ ᱢᱤᱢᱤᱫ ᱦᱚᱲᱟᱜ ᱡᱤᱭᱚᱱ ᱨᱮ, ᱟᱞᱮᱭᱟᱜ ᱢᱚᱱᱮ ᱚᱱᱛᱚᱨ ᱨᱮ, ᱯᱨᱚᱵᱷᱩ, ᱟᱢᱜᱮ ᱟᱢᱟᱜ ᱡᱤᱣᱮᱫ ᱠᱟᱛᱷᱟ ᱠᱚ ᱦᱚᱛᱮ ᱛᱮ ᱜᱟᱞᱢᱟᱨᱟᱣ ᱟᱞᱮ ᱢᱮ᱾ ᱟᱨ ᱯᱨᱚᱵᱷᱩ, ᱫᱟᱭᱟᱣᱟᱞᱮ ᱢᱮ, ᱡᱮᱢᱚᱱ ᱯᱨᱚᱵᱷᱩ, ᱟᱞᱮ ᱫᱚ ᱡᱮᱢᱚᱱ ᱟᱢ ᱨᱮ ᱵᱷᱚᱨᱥᱟ ᱜᱮᱞᱮ ᱪᱮᱫ ᱫᱟᱲᱮᱭᱟᱜ᱾ ᱱᱤᱭᱟᱹ ᱦᱩᱰᱤᱧ ᱱᱮᱦᱚᱨ ᱠᱚᱭ ᱡᱚᱝ ᱤᱧ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱛᱮᱦᱮᱧ ᱢᱤᱫᱴᱮᱡ ᱟᱹᱰᱤ ᱱᱚᱝᱠᱟᱱ ᱥᱚᱢᱚᱭ ᱨᱮ ᱟᱵᱚ ᱢᱮᱱᱟᱜ ᱵᱚᱱᱟ, ᱚᱠᱟᱴᱟᱜ ᱫᱚ ᱯᱟᱥᱮᱡ ᱥᱟᱱᱟᱢ ᱤᱥᱟᱹᱭ ᱥᱚᱢᱟᱡᱽ ᱨᱮ, ᱢᱟᱥᱤᱦᱤ ᱥᱚᱢᱟᱡᱽ ᱨᱮ ᱟᱹᱰᱤ ᱫᱷᱩᱢᱫᱷᱟᱢ ᱛᱮ ᱥᱮ ᱟᱹᱰᱤ ᱜᱟᱢᱵᱷᱤᱨᱛᱟ ᱥᱟᱞᱟᱜ ᱱᱤᱭᱟᱹ ᱠᱚ ᱫᱤᱱ, ᱱᱤᱭᱟᱹ ᱠᱚ ᱥᱚᱢᱚᱭ ᱡᱚᱛᱚ ᱦᱚᱲ ᱠᱚ ᱢᱟᱱᱟᱣᱮᱫ ᱠᱟᱱᱟ᱾ ᱟᱨ ᱚᱱᱟ ᱫᱚᱵᱚᱱ ᱢᱮᱛᱟᱜ ᱠᱟᱱᱟ ᱩᱯᱟᱹᱥ ᱨᱮᱭᱟᱜ ᱥᱚᱢᱚᱭ᱾ ᱟᱨ ᱛᱮᱦᱮᱧ ᱛᱷᱚᱲᱟ ᱜᱟᱱ ᱚᱱᱟ ᱩᱯᱟᱹᱥ ᱵᱟᱵᱚᱛ ᱨᱮᱜᱮ ᱤᱧ ᱜᱟᱞᱢᱟᱨᱟᱣ ᱥᱟᱱᱟᱭᱮᱫᱤᱧ ᱠᱟᱱᱟ᱾ ᱦᱩᱭ ᱫᱟᱲᱮᱭᱟᱜᱼᱟ ᱟᱵᱚ ᱫᱚ ᱯᱟᱥᱮᱡ ᱱᱚᱣᱟ ᱩᱯᱟᱹᱥ ᱵᱟᱵᱚᱛ ᱨᱮ ᱞᱟᱦᱟ ᱦᱚᱸ ᱵᱚᱱ ᱟᱸᱡᱚᱢ ᱠᱟᱫᱟ ᱥᱮ ᱵᱟᱰᱟᱭ ᱜᱮᱭᱟᱵᱚᱱ᱾ ᱡᱟ ᱵᱚᱪᱷᱚᱨ ᱜᱮ ᱯᱟᱥᱮᱡ ᱱᱚᱣᱟ ᱵᱟᱵᱚᱛ ᱨᱮ ᱜᱟᱞᱢᱟᱨᱟᱣ ᱦᱩᱭᱩᱜ ᱠᱟᱱᱟ᱾ ᱟᱫᱚ ᱱᱚᱣᱟ ᱫᱤᱥᱟᱹᱛᱮ ᱡᱮ ᱯᱟᱨᱚᱢᱮᱱ ᱦᱟᱯᱛᱟ, ᱪᱟᱞᱟᱣᱮᱱ ᱦᱟᱯᱛᱟ ᱢᱤᱫᱴᱮᱡ ᱚᱱᱠᱟᱱᱟᱜ ᱥᱚᱢᱚᱭ ᱛᱟᱦᱮᱸ ᱠᱟᱱᱟ, ᱚᱠᱟ ᱴᱷᱮᱡ ᱫᱚ ᱟᱫᱚᱢ ᱢᱟᱹᱥᱤᱦᱤ ᱥᱚᱢᱟᱡᱽ ᱨᱮ ᱟᱹᱰᱤ ᱫᱷᱮᱭᱟᱱ ᱛᱮ ᱚᱱᱟ ᱥᱚᱢᱚᱭ ᱠᱚ ᱠᱷᱮᱢᱟᱣ ᱠᱟᱫᱟ᱾ ᱟᱹᱰᱤ ᱩᱛᱟᱹᱨ ᱦᱚᱲ ᱢᱤᱫᱴᱮᱡ ᱮᱥ ᱣᱮᱰᱱᱮᱥᱰᱮ ᱢᱮᱱᱛᱮ ᱠᱚ ᱥᱮᱞᱤᱵᱨᱮᱴ ᱠᱟᱫᱟ, ᱚᱱᱟ ᱠᱚ ᱢᱟᱱᱟᱣ ᱠᱟᱫᱟ᱾ ᱟᱨ ᱯᱟᱥᱮᱡ ᱟᱵᱚ ᱦᱚᱸᱵᱚᱱ ᱫᱤᱥᱟᱹᱭᱮᱫᱟ, ᱟᱨ ᱯᱟᱥᱮᱡ ᱚᱱᱟᱨᱮ ᱠᱷᱟᱥ ᱠᱟᱭᱛᱮ ᱩᱯᱟᱹᱥ ᱵᱟᱵᱚᱛ ᱨᱮ ᱟᱭᱢᱟ ᱞᱮᱠᱟᱱᱟᱜ ᱦᱩᱫᱤᱥ ᱵᱩᱫᱤᱥ ᱠᱚ ᱦᱮᱡ ᱟᱠᱟᱣ ᱵᱚᱱᱟ᱾ ᱱᱚᱣᱟ ᱠᱟᱨᱚᱱ ᱛᱮ ᱟᱭᱢᱟ ᱟᱵᱚᱣᱟᱜ ᱥᱚᱢᱟᱡᱽ ᱠᱚᱨᱮ ᱟᱫᱚᱢ ᱡᱚᱠᱷᱮᱡ ᱵᱟᱯᱞᱟ ᱦᱚᱸ ᱵᱟᱵᱚᱱ ᱦᱩᱭ ᱦᱚᱪᱚᱭᱮᱫ ᱠᱟᱱᱟ, ᱥᱮ ᱟᱨᱦᱚᱸ ᱟᱭᱢᱟ ᱩᱛᱟᱹᱨ ᱚᱱᱠᱟᱱᱟᱜ ᱢᱮᱱᱟᱜᱼᱟ ᱵᱮᱣᱦᱟᱨ ᱠᱚ, ᱚᱠᱟᱴᱟᱜ ᱡᱟᱣ ᱚᱠᱛᱮ ᱵᱚᱱ ᱪᱤᱠᱟᱭᱮᱫ ᱠᱟᱱ, ᱚᱱᱟ ᱫᱚ ᱵᱟᱵᱚᱱ ᱪᱤᱠᱟᱭᱮᱫᱟ᱾ ᱢᱤᱫ ᱞᱮᱠᱟᱛᱮ ᱚᱱᱟ ᱠᱚ ᱦᱚᱛᱮ ᱛᱮ ᱟᱵᱚ ᱵᱚᱱ ᱥᱚᱫᱚᱨ ᱫᱟ ᱡᱮ ᱦᱮᱸ, ᱤᱧ ᱫᱚ ᱩᱯᱟᱹᱥ ᱨᱮ ᱢᱤᱱᱟᱹᱧᱟ, ᱥᱮ ᱟᱞᱮ ᱫᱚ ᱩᱯᱟᱹᱥ ᱞᱮ ᱢᱟᱱᱟᱣᱮᱫ ᱠᱟᱱᱟ, ᱚᱱᱟ ᱵᱚᱱ ᱥᱚᱫᱚᱨᱮᱫ ᱠᱟᱱᱟ᱾ ᱦᱩᱭ ᱫᱟᱲᱮᱭᱟᱜᱼᱟ ᱚᱠᱟ ᱠᱚ ᱠᱟᱛᱷᱟ ᱛᱤᱦᱤᱧ ᱵᱚᱱ ᱧᱮᱞᱟ, ᱤᱧ ᱚᱠᱟᱴᱟᱜ ᱠᱟᱛᱷᱟ ᱟᱯᱮ ᱥᱟᱢᱟᱝ ᱨᱮᱧ ᱫᱚᱦᱚᱭᱮᱫ ᱠᱟᱱᱟ, ᱯᱟᱥᱮ ᱟᱫᱚᱢ ᱠᱟᱛᱷᱟ ᱨᱮ ᱞᱟᱹᱜᱤᱫ ᱦᱩᱭ ᱫᱟᱲᱮᱭᱟᱜᱼᱟ ᱵᱟᱯᱮ ᱥᱚᱦᱢᱚᱛᱚᱜᱼᱟ, ᱥᱮ ᱟᱫᱚᱢ ᱠᱟᱛᱷᱟ ᱨᱮ ᱞᱟᱹᱜᱤᱫ ᱯᱟᱥᱮ ᱯᱮ ᱢᱮᱱᱟ, ᱦᱮᱸ, ᱱᱚᱝᱠᱟ ᱫᱚ ᱥᱟᱹᱨᱤ ᱥᱟᱹᱨᱤ ᱦᱩᱭᱩᱜ ᱡᱟᱹᱨᱩᱲ ᱠᱟᱱᱟ, ᱥᱮ ᱱᱚᱝᱠᱟ ᱪᱤᱠᱟᱭ ᱡᱟᱹᱨᱩᱲ ᱠᱟᱱᱟ᱾ ᱢᱮᱱᱠᱷᱟᱱ ᱩᱯᱟᱹᱥ ᱢᱤᱫᱴᱮᱡ ᱢᱟᱱᱣᱟᱣᱟᱜ ᱡᱤᱵᱚᱱ ᱞᱟᱹᱜᱤᱫ ᱟᱹᱰᱤ ᱵᱮᱥ ᱡᱤᱱᱤᱥ ᱠᱟᱱᱟ, ᱟᱹᱰᱤ ᱢᱚᱡᱽ ᱡᱤᱱᱤᱥ ᱠᱟᱱᱟ, ᱚᱠᱟᱴᱟᱜ ᱛᱮ ᱟᱭᱢᱟ ᱫᱷᱟᱨᱟᱛᱮ ᱩᱯᱟᱹᱥ ᱦᱚᱛᱮ ᱛᱮ ᱢᱟᱱᱣᱟ ᱫᱚ ᱢᱤᱫᱴᱮᱡ ᱟᱯᱱᱟᱨᱟᱜ ᱡᱤᱭᱚᱱ ᱨᱮ ᱪᱮᱫ ᱞᱮᱠᱟᱛᱮ ᱟᱯᱱᱟᱨᱟᱜ ᱦᱚᱲᱢᱚ, ᱟᱯᱱᱟᱨᱟᱜ ᱚᱠᱟᱴᱟᱜ ᱞᱟᱞᱚᱪ ᱠᱚ ᱢᱮᱱᱟᱜᱼᱟ, ᱚᱱᱟ ᱠᱚ ᱠᱷᱚᱱ ᱥᱟᱦᱟ ᱟᱠᱟᱱ ᱛᱟᱦᱮᱸ ᱫᱟᱲᱮᱭᱟᱜᱼᱟ᱾ ᱟᱫᱚ ᱵᱟᱹᱲᱛᱤ ᱤᱧ ᱫᱚ ᱵᱟᱹᱧ ᱜᱟᱞᱢᱟᱨᱟᱣᱟ, ᱟᱹᱰᱤ ᱩᱛᱟᱹᱨ ᱚᱠᱚᱭᱴᱟᱜ ᱢᱟᱱᱰᱮᱨ ᱥᱮ ᱚᱠᱚᱭᱴᱟᱜ ᱥᱚᱢᱟᱡᱽ ᱨᱮ ᱥᱮ ᱚᱠᱟᱴᱟᱜ ᱫᱤᱥᱚᱢ ᱨᱮ ᱪᱮᱫ ᱞᱮᱠᱟ ᱠᱚ ᱢᱟᱱᱟᱣ ᱮᱫᱟ, ᱚᱠᱟᱴᱟᱜ ᱵᱷᱟᱜᱮ ᱜᱮᱭᱟ ᱥᱮ ᱵᱟᱝ ᱵᱷᱟᱜᱮᱭᱟ, ᱚᱱᱟ ᱠᱚᱫᱚ ᱵᱟᱹᱧ ᱜᱟᱞᱢᱟᱨᱟᱣᱟ᱾ ᱢᱮᱱᱠᱷᱟᱱ ᱛᱤᱦᱤᱧ ᱟᱵᱚ ᱠᱚ ᱛᱟᱞᱟᱨᱮ ᱩᱯᱟᱹᱥ ᱵᱟᱵᱚᱛ ᱨᱮ ᱤᱥᱥᱚᱨᱟᱜ ᱠᱟᱛᱷᱟ ᱟᱵᱚᱭ ᱪᱮᱫ ᱢᱮᱛᱟ ᱵᱚᱱ ᱠᱟᱱᱟ, ᱚᱱᱟ ᱵᱟᱵᱚᱛ ᱨᱮ ᱛᱷᱚᱲᱟ ᱜᱟᱱ ᱟᱸᱡᱚᱢ ᱞᱟᱹᱜᱤᱫ ᱵᱚᱱ ᱠᱩᱨᱩᱢᱩᱴᱩᱭᱟ᱾ ᱩᱯᱟᱹᱥ, ᱥᱤᱫᱷᱟᱹ ᱥᱤᱫᱷᱤ ᱵᱚᱱ ᱢᱮᱱ ᱞᱮᱠᱷᱟᱡ, ᱡᱩᱫᱤ ᱥᱟᱯᱷᱟ ᱥᱟᱹᱯᱷᱤ ᱵᱚᱱ ᱢᱮᱱ ᱞᱮᱠᱷᱟᱡ, ᱩᱯᱟᱹᱥ ᱫᱚ ᱢᱤᱫᱴᱮᱡ ᱚᱱᱠᱟᱱᱟᱜ ᱚᱠᱛᱮ ᱠᱟᱱᱟ, ᱚᱠᱟᱴᱟᱜ ᱨᱮᱫᱚ ᱡᱟᱦᱟᱸ ᱞᱮᱠᱟᱱᱟᱜ ᱵᱤᱱᱟᱹ ᱫᱟᱵᱟᱣ ᱛᱮ, ᱢᱮᱛᱟᱜ ᱢᱮ, ᱯᱟᱥᱮᱡ ᱱᱚᱝᱠᱟ ᱵᱚᱱ ᱢᱮᱱ ᱫᱟᱲᱮᱭᱟᱜᱼᱟ ᱡᱮ ᱱᱚᱣᱟ ᱞᱟᱹᱜᱤᱫ ᱛᱮ ᱡᱟᱦᱟᱸᱭ ᱦᱚᱛᱮ ᱛᱮ ᱵᱟᱵᱚᱱ ᱴᱷᱮᱞᱟᱣ ᱦᱚᱪᱚ ᱟᱠᱟᱱᱟ ᱥᱮ ᱵᱟᱵᱚᱱ ᱩᱥᱠᱩᱨ ᱦᱚᱪᱚ ᱟᱠᱟᱱᱟ᱾ ᱟᱨ ᱱᱚᱣᱟ ᱫᱚ ᱢᱤᱫᱴᱮᱡ ᱵᱤᱱᱟᱹ ᱡᱚᱢ ᱥᱮ ᱵᱤᱱᱟᱹ ᱡᱚᱢ ᱧᱩ ᱛᱮ ᱛᱟᱦᱮᱱ ᱜᱮ ᱩᱯᱟᱹᱥ ᱠᱚ ᱢᱮᱛᱟᱣᱟᱜᱼᱟ᱾ ᱡᱩᱫᱤ ᱴᱷᱤᱠ ᱤᱧ ᱢᱮᱱᱮᱫ ᱠᱟᱱ ᱠᱷᱟᱡ, ᱡᱩᱫᱤ ᱫᱤᱱᱢᱟᱱ ᱡᱟᱦᱟᱱᱟᱜ ᱡᱚᱢ ᱧᱩ ᱨᱮᱭᱟᱜ ᱢᱤᱫᱴᱮᱡ ᱵᱚᱱ ᱟᱯᱱᱟᱨᱟᱜ ᱥᱤᱰᱤᱭᱩᱞ ᱨᱮᱵᱚᱱ ᱵᱷᱮᱜᱟᱨ ᱠᱟᱜ ᱠᱷᱟᱡ, ᱥᱮ ᱛᱤᱦᱤᱧ ᱫᱚ ᱤᱧ ᱫᱚ ᱵᱟᱝ ᱡᱚᱢᱤᱧ ᱢᱮᱱᱫᱟ, ᱛᱤᱦᱤᱧ ᱫᱚ ᱡᱟᱦᱟᱱᱟᱜ ᱧᱩ ᱦᱚᱸ ᱵᱟᱹᱧ ᱢᱮᱱᱫᱟ, ᱟᱨ ᱚᱱᱠᱟ ᱞᱮᱠᱟᱛᱮ ᱧᱩ ᱨᱮᱭᱟᱜ ᱢᱟᱱᱮ ᱫᱚ ᱠᱟᱱᱟ ᱪᱟ ᱥᱮ ᱫᱟᱜ ᱮᱢᱟᱱ ᱠᱚ᱾ ᱟᱫᱚ ᱵᱤᱱᱟᱹ ᱡᱚᱢ ᱧᱩ ᱛᱮ ᱛᱟᱦᱮᱱ, ᱚᱱᱟ ᱦᱚᱸ ᱡᱟᱦᱟᱱ ᱠᱟᱨᱚᱱ ᱛᱮᱫᱚ ᱵᱟᱝ, ᱡᱟᱦᱟᱱᱟᱜ ᱫᱟᱵᱟᱣ ᱤᱭᱟᱹ ᱛᱮᱫᱚ ᱵᱟᱝ, ᱵᱤᱪᱠᱚᱢ ᱡᱟᱥᱴ ᱮᱠᱮᱱ ᱵᱟᱝ ᱡᱚᱢ ᱧᱩ ᱨᱮᱭᱟᱜ ᱢᱤᱫᱴᱮᱡ ᱜᱚᱴᱟ ᱦᱩᱭ ᱠᱟᱱᱟ ᱛᱤᱦᱤᱧ ᱫᱤᱱ ᱞᱟᱹᱜᱤᱫ, ᱚᱱᱟᱜᱮ ᱯᱟᱥᱮᱡ ᱵᱚᱱ ᱩᱯᱟᱹᱥ ᱵᱚᱱ ᱢᱮᱛᱟᱣᱟᱜ ᱠᱟᱱᱟ᱾ ᱦᱮᱸ, ᱩᱯᱟᱹᱥ ᱫᱚ ᱟᱭᱢᱟ ᱠᱟᱨᱚᱱ ᱛᱮ ᱦᱚᱲ ᱠᱚ ᱫᱚᱦᱚᱭᱮᱫ ᱠᱟᱱᱟ᱾ ᱟᱫᱚᱢ ᱦᱚᱲ ᱫᱚ ᱡᱚᱢ ᱧᱩᱣᱟᱜ, ᱡᱚᱢᱟᱜ ᱡᱤᱱᱤᱥ ᱵᱟᱝ ᱛᱟᱦᱮᱱ ᱤᱭᱟᱹᱛᱮ ᱯᱟᱥᱮᱡ ᱠᱚ ᱩᱯᱟᱹᱥᱮᱫ ᱠᱟᱱ, ᱡᱚᱢ ᱧᱩ ᱩᱱᱠᱩ ᱴᱷᱮᱱ ᱵᱟᱹᱱᱩᱜᱼᱟ, ᱚᱱᱟ ᱤᱭᱟᱹᱛᱮ ᱠᱚ ᱩᱯᱟᱹᱥᱮᱫ ᱠᱟᱱ᱾ ᱟᱫᱚᱢ ᱦᱚᱲ ᱫᱚ ᱯᱟᱥᱮᱡ ᱱᱚᱣᱟ ᱫᱷᱟᱹᱨᱛᱤ ᱨᱮ ᱱᱚᱣᱟ ᱤᱭᱟᱹ ᱛᱮᱠᱚ ᱩᱯᱟᱹᱥ ᱫᱟ, ᱡᱮᱢᱚᱱ ᱩᱱᱠᱩᱣᱟᱜ ᱦᱚᱲᱢᱚ ᱚᱠᱟᱴᱟᱜ ᱫᱚ ᱯᱟᱥᱮᱡ ᱟᱹᱰᱤ ᱡᱟᱹᱥᱛᱤ ᱢᱚᱴᱟᱣ ᱟᱠᱟᱱᱮ, ᱟᱠᱚᱣᱟᱜ ᱢᱚᱴᱟᱯᱟ ᱛᱷᱚᱲᱟ ᱜᱟᱱ ᱠᱚᱢ ᱞᱟᱹᱜᱤᱫ ᱠᱚ ᱩᱯᱟᱹᱥᱮᱫ ᱠᱟᱱᱟ, ᱚᱱᱟ ᱦᱚᱸ ᱦᱩᱭ ᱫᱟᱲᱮᱭᱟᱜᱼᱟ᱾ ᱟᱨ ᱚᱱᱠᱟ ᱞᱮᱠᱟᱛᱮ ᱟᱭᱢᱟ ᱠᱟᱨᱚᱱ ᱛᱮ ᱩᱯᱟᱹᱥ ᱫᱚ ᱱᱚᱣᱟ ᱫᱷᱟᱹᱨᱛᱤ ᱨᱮ ᱦᱚᱲ ᱫᱚᱠᱚ ᱫᱚᱦᱚᱭᱮᱫ ᱠᱟᱱᱟ᱾ ᱟᱫᱚᱢ ᱥᱚᱢᱚᱭ ᱨᱮᱫᱚ ᱛᱤᱨᱮ ᱤᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ, ᱚᱸᱰᱮ ᱵᱚᱱ ᱵᱟᱰᱟᱭ ᱧᱟᱢᱟ, ᱟᱫᱚᱢ ᱚᱠᱛᱮ ᱨᱮ ᱦᱚᱲ ᱫᱚ ᱟᱹᱰᱤ ᱠᱚᱴᱷᱤᱱ, ᱟᱹᱰᱤ ᱢᱩᱥᱠᱤᱞ ᱚᱠᱛᱮ ᱨᱮᱠᱚ ᱯᱟᱲᱟᱣ ᱞᱮᱱᱟ ᱟᱨ ᱩᱱ ᱚᱠᱛᱮ ᱨᱮ ᱩᱯᱟᱹᱥ ᱨᱮᱭᱟᱜ ᱠᱚ ᱦᱩᱫᱤᱥ ᱵᱟᱲᱟ ᱞᱮᱫᱟ᱾ ᱟᱫᱚᱢ ᱚᱠᱛᱮ ᱨᱮ ᱟᱭᱢᱟ ᱞᱮᱠᱟᱱᱟᱜ ᱵᱷᱟᱵᱽᱱᱟ ᱨᱮᱭᱟᱜ ᱡᱤᱱᱤᱥ, ᱵᱷᱟᱵᱽᱱᱟ ᱨᱮᱭᱟᱜ ᱚᱠᱛᱮ ᱩᱱᱠᱩ ᱠᱚ ᱥᱟᱢᱱᱟ ᱞᱮᱫᱟ, ᱚᱱᱟ ᱤᱭᱟᱹᱛᱮ ᱠᱚ ᱩᱯᱟᱹᱥ ᱞᱮᱫᱟ᱾ ᱟᱨ ᱱᱚᱝᱠᱟ ᱦᱚᱸ ᱵᱟᱭᱵᱮᱞ ᱮ ᱞᱟᱹᱭ ᱟᱵᱚᱱ ᱠᱟᱱᱟ, ᱟᱫᱚᱢ ᱚᱠᱛᱮ ᱨᱮᱫᱚ ᱵᱟᱹᱲᱛᱤ ᱠᱷᱚᱱ ᱵᱟᱹᱲᱛᱤ ᱠᱟᱥᱛᱟᱣ ᱞᱟᱹᱜᱤᱫ ᱦᱚᱸ ᱦᱚᱲ ᱠᱚ ᱩᱯᱟᱹᱥᱮᱫ ᱠᱟᱱ ᱛᱟᱦᱮᱸ ᱠᱟᱱᱟ, ᱩᱯᱟᱹᱥ ᱠᱚ ᱫᱚᱦᱚᱭᱮᱫ ᱛᱟᱦᱮᱱᱟ᱾ ᱟᱨ ᱡᱩᱫᱤ ᱮᱛᱚᱦᱚᱵ ᱨᱮᱵᱚᱱ ᱜᱟᱞᱢᱟᱨᱟᱣ ᱞᱮᱠᱷᱟᱡ, ᱛᱚᱵᱮ ᱫᱚ ᱢᱚᱥᱮᱭᱟᱜ ᱚᱠᱟᱴᱟᱜ ᱵᱮᱵᱚᱥᱛᱷᱟ ᱛᱟᱦᱮᱸ ᱠᱟᱱᱟ, ᱤᱥᱚᱨ ᱵᱟᱵᱟ ᱚᱠᱟᱴᱟᱜ ᱵᱮᱵᱚᱥᱛᱷᱟ ᱢᱚᱥᱮ ᱦᱚᱛᱮᱛᱮ ᱤᱥᱨᱟᱭᱮᱞᱤ ᱡᱟᱹᱛ ᱠᱚ ᱞᱟᱹᱜᱤᱫ ᱮ ᱮᱢ ᱦᱚᱪᱚ ᱞᱮᱱ, ᱩᱱ ᱥᱚᱢᱚᱭ ᱞᱮᱠᱟᱱᱟᱜ, ᱩᱱ ᱥᱚᱢᱚᱭ ᱨᱮᱭᱟᱜ ᱚᱠᱟᱴᱟᱜ ᱢᱤᱫᱴᱮᱡ ᱩᱯᱟᱹᱥ ᱨᱮᱭᱟᱜ ᱫᱤᱱ ᱠᱚ ᱱᱤᱴ ᱞᱮᱫᱟ, ᱥᱮ ᱚᱱᱟ ᱨᱮᱭᱟᱜ ᱡᱟᱹᱨᱩᱲ ᱠᱚ ᱢᱮᱛᱟᱣᱟᱜ ᱠᱚ ᱛᱟᱦᱮᱱᱟ, ᱚᱱᱟ ᱫᱚ ᱵᱚᱱ ᱵᱟᱰᱟᱭ ᱧᱟᱢ ᱮᱫᱟ ᱡᱮ ᱠᱟᱥᱛᱟᱣ ᱚᱠᱛᱮ ᱜᱮ ᱚᱱᱟ ᱩᱯᱟᱹᱥ ᱨᱮᱭᱟᱜ ᱡᱟᱹᱨᱩᱲ ᱫᱚᱠᱚ ᱱᱤᱴ ᱞᱮᱫᱟ, ᱥᱮ ᱡᱚᱛᱚ ᱦᱚᱲ ᱡᱮᱢᱚᱱ ᱠᱚ ᱩᱯᱟᱹᱥ ᱠᱚ ᱫᱚᱦᱚᱭ᱾ ᱡᱩᱫᱤ ᱵᱚᱱ ᱯᱟᱲᱦᱟᱣ ᱞᱮᱠᱷᱟᱡ ᱡᱤᱨᱤᱢᱤᱭᱟ ᱱᱟᱵᱤ ᱨᱮᱭᱟᱜ ᱯᱩᱛᱷᱤ, ᱚᱱᱟ ᱨᱮᱭᱟᱜ 36 ᱦᱟᱹᱴᱤᱧ ᱨᱮᱱᱟᱜ 6 ᱠᱟᱹᱞᱤ ᱨᱮ ᱚᱸᱰᱮ ᱱᱚᱝᱠᱟᱭ ᱢᱮᱱ ᱦᱚᱪᱚᱭᱮᱫᱟ, "ᱚᱱᱟᱛᱮ ᱟᱢ ᱫᱚ ᱢᱤᱫᱴᱮᱡ ᱩᱯᱟᱹᱥ ᱫᱤᱱ ᱨᱮ ᱯᱨᱚᱵᱷᱩ ᱤᱥᱥᱚᱨᱟᱜ ᱚᱲᱟᱜ ᱛᱮ ᱵᱚᱞᱚᱜ ᱠᱟᱛᱮ ᱱᱚᱣᱟ ᱯᱩᱛᱷᱤ ᱨᱮ ᱚᱞᱟᱜ ᱯᱨᱚᱵᱷᱩ ᱤᱥᱥᱚᱨᱟᱜ ᱠᱟᱛᱷᱟ ᱦᱚᱲ ᱠᱚᱢ ᱯᱟᱲᱦᱟᱣ ᱟᱸᱡᱚᱢ ᱟᱠᱚᱣᱟ, ᱚᱱᱮ ᱚᱠᱟ ᱫᱚ ᱤᱧᱟᱹᱜ ᱢᱚᱪᱟ ᱠᱷᱚᱱᱮᱢ ᱟᱸᱡᱚᱢ ᱟᱠᱟᱫ᱾ ᱟᱨ ᱡᱤᱦᱩᱫᱟ ᱨᱮᱱ ᱦᱚᱲ ᱠᱚ ᱚᱠᱚᱭ ᱫᱚ ᱟᱠᱚᱣᱟᱜ ᱱᱟᱜᱽᱨᱟᱦᱟ ᱠᱷᱚᱱ ᱠᱚ ᱦᱤᱡᱩᱜ, ᱩᱱᱠᱩ ᱥᱟᱱᱟᱢ ᱠᱚᱦᱚᱸ ᱚᱱᱟᱢ ᱯᱟᱲᱦᱟᱣ ᱟᱸᱡᱚᱢ ᱟᱠᱚᱣᱟ᱾" ᱢᱟᱨᱮ ᱱᱤᱭᱚᱢ ᱨᱮ ᱢᱤᱫᱴᱮᱡ ᱫᱤᱱ ᱱᱤᱴ ᱞᱮᱱᱟ, ᱩᱯᱟᱹᱥ ᱫᱤᱱ ᱢᱮᱱᱛᱮ, ᱚᱠᱟᱴᱟᱜ ᱨᱮᱫᱚ ᱯᱨᱚᱵᱷᱩᱣᱟᱜ ᱠᱟᱛᱷᱟ, ᱤᱥᱥᱚᱨᱟᱜ ᱠᱟᱛᱷᱟ, ᱚᱠᱟᱴᱟᱜ ᱩᱱᱤ ᱫᱚ ᱤᱥᱨᱟᱭᱮᱞᱤ ᱡᱟᱹᱛ ᱠᱚ ᱞᱟᱹᱜᱤᱫ ᱢᱮᱱ ᱦᱚᱪᱚ ᱞᱮᱫᱟ, ᱚᱱᱟ ᱡᱮᱢᱚᱱ ᱞᱟᱹᱭ ᱨᱮ, ᱚᱱᱟ ᱞᱟᱹᱜᱤᱫ ᱛᱮ ᱱᱚᱣᱟ ᱩᱯᱟᱹᱥ ᱫᱤᱱ ᱫᱚ ᱫᱚᱦᱚ ᱞᱮᱱᱟ ᱥᱮ ᱱᱤᱴ ᱞᱮᱱᱟ᱾ ᱛᱤᱨᱮ ᱱᱟᱣᱟ ᱱᱤᱭᱚᱢ ᱨᱮᱵᱚᱱ ᱯᱟᱲᱦᱟᱜ ᱠᱟᱱ ᱠᱷᱟᱡ, ᱛᱤᱨᱮ ᱯᱨᱚᱵᱷᱩ ᱡᱤᱥᱩ ᱢᱟᱹᱥᱤ ᱦᱮᱡ ᱮᱱᱟ, ᱟᱯᱚᱥ ᱠᱟᱹᱢᱤ ᱨᱮ ᱵᱚᱱ ᱯᱟᱲᱦᱟᱣ ᱞᱮᱠᱷᱟᱡ, ᱚᱸᱰᱮ ᱦᱚᱸ ᱚᱱᱟ ᱯᱨᱚᱛᱷᱟ, ᱚᱱᱟ ᱦᱮᱣᱟ ᱫᱚᱠᱚ ᱵᱮᱱᱟᱣ ᱞᱮᱫᱟ᱾ ᱟᱨ ᱢᱤᱫ ᱚᱠᱛᱮ ᱨᱮᱭᱟᱜ ᱜᱷᱚᱴᱚᱱᱟ ᱠᱟᱱᱟ, ᱛᱤᱨᱮ ᱯᱚᱞᱩᱥ ᱯᱨᱮᱨᱤᱛ, ᱟᱯᱚᱥᱴᱚᱞ ᱯᱚᱞ, ᱛᱤᱨᱮ ᱪᱟᱞᱟᱜ ᱠᱟᱱ ᱛᱟᱦᱮᱱᱟ ᱨᱳᱢ ᱛᱮ, ᱩᱱ ᱚᱠᱛᱮ ᱨᱮ, ᱩᱱ ᱡᱚᱠᱷᱮ ᱨᱮᱭᱟᱜ ᱜᱷᱚᱴᱚᱱᱟ ᱠᱟᱱᱟ᱾ ᱚᱸᱰᱮ ᱢᱮᱱ ᱦᱚᱪᱚᱭᱮᱫᱟ, ᱟᱯᱚᱥ ᱠᱟᱹᱢᱤ, ᱚᱱᱟ ᱨᱮᱭᱟᱜ 27 ᱦᱟᱹᱴᱤᱧ ᱨᱮᱱᱟᱜ 9 ᱠᱟᱹᱞᱤ ᱨᱮ ᱱᱚᱝᱠᱟ ᱚᱞ ᱠᱟᱱᱟ, ᱟᱫᱚ ᱱᱚᱝᱠᱟᱛᱮ ᱰᱷᱮᱨ ᱫᱤᱱ ᱯᱟᱨᱚᱢ ᱪᱟᱞᱟᱣᱮᱱᱟ ᱟᱨ ᱩᱯᱟᱹᱥ ᱫᱤᱱ ᱠᱚ ᱯᱟᱨᱚᱢᱮᱱᱛᱮ ᱨᱟᱵᱟᱝ ᱫᱤᱱ ᱦᱚᱸ ᱥᱩᱨ ᱟᱠᱟᱱ ᱛᱟᱦᱮᱸ ᱠᱟᱱᱟ᱾ ᱩᱱᱨᱮ ᱡᱟᱦᱟᱡᱽ ᱛᱮ ᱫᱟᱬᱟᱱ ᱫᱚ ᱢᱩᱥᱠᱤᱞ ᱜᱮ ᱦᱩᱭᱮᱱ ᱛᱟᱞᱮᱭᱟ᱾ ᱚᱱᱟᱛᱮ ᱯᱚᱞ ᱫᱚ ᱡᱟᱦᱟᱡᱽ ᱨᱮᱱ ᱦᱚᱲ ᱠᱚ ᱥᱚᱱᱛᱚᱨ ᱠᱚ ᱞᱟᱹᱜᱤᱫ ᱮ ᱢᱮᱛᱟᱫ ᱠᱚᱣᱟ᱾ ᱩᱱ ᱡᱚᱠᱷᱮᱡ ᱦᱚᱸ ᱤᱥᱚᱨᱟᱜ ᱠᱟᱛᱷᱟ ᱯᱚᱞ ᱫᱚ ᱵᱮᱣᱦᱟᱨᱮᱫ ᱠᱟᱱᱟ᱾ ᱟᱨ ᱚᱱᱟ ᱞᱟᱦᱟᱜᱮ ᱩᱯᱟᱹᱥ ᱨᱮᱭᱟᱜ ᱫᱤᱱ ᱠᱚ ᱯᱟᱨᱚᱢ ᱞᱮᱱᱟ, ᱚᱱᱟ ᱵᱟᱵᱚᱛ ᱨᱮᱵᱚᱱ ᱵᱟᱰᱟᱭ ᱧᱟᱢ ᱮᱫᱟ᱾ ᱚᱱᱟ ᱞᱮᱠᱟᱛᱮ ᱵᱚᱱ ᱵᱟᱰᱟᱭ ᱧᱟᱢ ᱮᱫᱟ ᱡᱮ ᱱᱚᱣᱟ ᱫᱚ ᱡᱟᱣᱜᱮ ᱠᱚ ᱩᱯᱟᱹᱥᱮᱫ ᱠᱟᱱ ᱛᱟᱦᱮᱱᱟ, ᱚᱱᱠᱟ ᱠᱟᱛᱷᱟ ᱫᱚ ᱵᱟᱝ ᱛᱟᱦᱮᱸ ᱠᱟᱱᱟ᱾ ᱢᱮᱱᱠᱷᱟᱱ ᱦᱮᱸ, ᱵᱚᱪᱷᱚᱨ ᱨᱮ ᱯᱟᱥᱮᱡ ᱚᱱᱠᱟᱱ ᱱᱤᱴ ᱠᱟᱱ ᱛᱟᱦᱮᱱᱟ ᱡᱮ ᱱᱤᱭᱟᱹ ᱠᱚ ᱥᱚᱢᱚᱭ ᱫᱚ ᱟᱵᱚ ᱫᱚᱵᱚᱱ ᱩᱯᱟᱹᱥᱟ ᱥᱮ ᱩᱯᱟᱹᱥ ᱥᱟᱞᱟᱜ ᱛᱮ ᱤᱥᱚᱨᱟᱜ ᱠᱟᱛᱷᱟ ᱵᱚᱱ ᱟᱸᱡᱚᱢᱟ᱾ ᱩᱯᱟᱹᱥ ᱵᱟᱵᱚᱛ ᱨᱮ ᱢᱤᱫᱴᱮᱡ ᱠᱟᱛᱷᱟ ᱟᱨᱦᱚᱸ ᱞᱟᱹᱭ ᱥᱟᱱᱟᱭᱤᱫᱤᱧ ᱠᱟᱱᱟ, ᱟᱨ ᱚᱱᱟ ᱫᱚ ᱱᱚᱣᱟ ᱠᱟᱱᱟ ᱡᱮ ᱩᱯᱟᱹᱥ ᱫᱚ ᱟᱵᱚᱣᱟᱜ ᱡᱟᱦᱟᱱᱟᱜ ᱥᱟᱨᱮᱡ ᱵᱟᱨᱮᱡ, ᱡᱟᱦᱟᱱᱟᱜ ᱠᱟᱹᱭ ᱨᱮᱭᱟᱜ ᱢᱤᱫᱴᱮᱡ ᱥᱚᱢᱟᱫᱷᱟᱱ ᱫᱚ ᱵᱟᱝ ᱠᱟᱱᱟ᱾ ᱢᱮᱛᱟᱜ ᱢᱮ, ᱩᱯᱟᱹᱥ ᱠᱟᱨᱚᱱ ᱛᱮ ᱟᱢᱟᱜ ᱡᱟᱦᱟᱱᱟᱜ ᱠᱟᱹᱭ ᱢᱮᱱᱟᱜ ᱠᱷᱟᱡ, ᱚᱱᱟ ᱠᱟᱹᱭ ᱨᱮᱭᱟᱜ ᱥᱚᱢᱟᱫᱷᱟᱱ ᱦᱩᱭᱩᱜ ᱛᱟᱢᱟ, ᱚᱱᱟ ᱵᱟᱵᱚᱛ ᱨᱮᱫᱚ ᱵᱟᱝ ᱠᱟᱱᱟ᱾ ᱮᱱᱛᱮ ᱠᱟᱹᱭ ᱤᱠᱟᱹ ᱨᱮᱭᱟᱜ ᱟᱹᱭᱫᱟᱹᱨᱤ ᱫᱚ ᱮᱠᱮᱱ ᱤᱥᱥᱚᱨ ᱴᱷᱮᱱ ᱢᱮᱱᱟᱜᱼᱟ᱾ ᱟᱵᱚ ᱢᱟᱱᱣᱟ ᱫᱚ ᱡᱟᱦᱟᱱᱟᱜ ᱠᱟᱹᱢᱤ ᱠᱟᱛᱮ ᱠᱟᱹᱭ ᱨᱮᱭᱟᱜ ᱤᱠᱟᱹ ᱫᱚ ᱵᱟᱵᱚᱱ ᱧᱟᱢ ᱫᱟᱲᱮᱭᱟᱜᱼᱟ᱾ ᱡᱩᱫᱤ ᱵᱚᱱ ᱯᱟᱲᱦᱟᱣ ᱞᱮᱠᱷᱟᱱ, ᱱᱚᱰᱮ ᱢᱤᱫᱴᱮᱡ ᱠᱟᱛᱷᱟ ᱯᱟᱲᱦᱟᱣ ᱠᱟᱛᱮ ᱚᱱᱟ ᱠᱷᱚᱱ ᱵᱚᱱ ᱯᱩᱥᱴᱟᱹᱣ ᱫᱟᱲᱮᱭᱟᱜᱼᱟ ᱚᱠᱟᱴᱟᱜ ᱠᱟᱛᱷᱟ ᱤᱧ ᱢᱮᱱᱮᱫ ᱠᱟᱱ᱾ ᱡᱮᱨᱮᱢᱤᱭᱟ ᱠᱚ ᱨᱮᱭᱟᱜ ᱯᱩᱛᱷᱤ, ᱚᱱᱟ ᱨᱮᱭᱟᱜ 14 ᱦᱟᱹᱴᱤᱧ, 14 ᱪᱮᱯᱴᱟᱨ, ᱟᱨ ᱚᱱᱟ ᱨᱮᱭᱟᱜ 10 ᱠᱟᱹᱞᱤ ᱠᱷᱚᱱ 12 ᱠᱟᱹᱞᱤ᱾ ᱡᱮᱨᱮᱢᱟᱭᱟ ᱚᱱᱟ ᱨᱮᱭᱟᱜ 14 ᱦᱟᱹᱴᱤᱧ ᱟᱨ 10 ᱠᱟᱹᱞᱤ ᱠᱷᱚᱱ 12 ᱠᱟᱹᱞᱤ᱾ ᱱᱚᱝᱠᱟ ᱚᱞ ᱟᱠᱟᱱᱟ, ᱯᱨᱚᱵᱷᱩ ᱤᱥᱥᱚᱨ ᱫᱚ ᱱᱩᱠᱩ ᱦᱚᱲ ᱠᱚ ᱨᱮᱭᱟᱝ ᱜᱮ ᱢᱮᱱ ᱮᱫᱟ᱾ ᱩᱱᱠᱩ ᱫᱚ ᱟᱹᱪᱩᱨ ᱵᱟᱲᱟᱭ ᱠᱚ ᱠᱩᱥᱤᱭᱟᱜ ᱠᱟᱱᱟ᱾ ᱩᱱᱠᱩ ᱫᱚ ᱡᱟᱸᱜᱟ ᱵᱟᱠᱚ ᱡᱤᱨᱟᱹᱣᱮᱫ ᱛᱟᱠᱚᱣᱟ᱾ ᱚᱱᱟᱛᱮ ᱤᱧ ᱫᱚ ᱵᱟᱹᱧ ᱟᱛᱟᱝᱮᱫ ᱠᱚᱣᱟ, ᱵᱟᱹᱧ ᱟᱛᱟᱝᱮᱫ ᱵᱟᱹᱧ ᱟᱛᱟᱝ ᱮᱫ ᱠᱚᱣᱟ᱾ ᱟᱨ ᱱᱤᱛᱚᱜ ᱫᱚ ᱩᱱᱠᱩᱣᱟᱜ ᱫᱩᱥᱴᱟᱹᱢᱤ ᱨᱮᱭᱟᱝ ᱤᱧ ᱫᱤᱥᱟᱹ ᱨᱩᱣᱟᱹᱲᱟ ᱟᱨ ᱠᱟᱹᱭ ᱨᱮᱭᱟᱜ ᱥᱟᱹᱡᱟᱹᱭᱤᱧ ᱮᱢᱟ ᱠᱚᱣᱟ᱾ ᱚᱱᱟ ᱛᱟᱭᱚᱢ ᱯᱨᱚᱵᱷᱩ ᱤᱥᱥᱚᱨ ᱫᱚ ᱤᱧᱮ ᱢᱮᱛᱟᱫᱤᱧᱟ, ᱱᱩᱠᱩ ᱦᱚᱲ ᱠᱚᱣᱟᱜ ᱵᱷᱟᱹᱞᱟᱹᱭ ᱞᱟᱹᱜᱤᱫ ᱫᱚ ᱟᱞᱚᱢ ᱠᱚᱭᱟ᱾ ᱩᱱᱠᱩ ᱠᱚ ᱩᱯᱟᱹᱥᱮᱫ ᱨᱮ ᱦᱚᱸ ᱩᱱᱠᱩᱣᱟᱜ ᱨᱟᱜ ᱫᱚ ᱵᱟᱹᱧ ᱟᱸᱡᱚᱢ ᱛᱟᱠᱚᱣᱟ᱾ ᱡᱮᱨᱮᱫᱚᱜ ᱥᱟᱢᱟᱝᱚᱜ ᱟᱨ ᱟᱱᱟᱡ ᱥᱟᱢᱟᱝᱚᱜ ᱠᱚ ᱥᱟᱢᱟᱝ ᱨᱮ, ᱡᱟᱦᱟᱱᱟᱜ ᱜᱮᱠᱚ ᱥᱟᱢᱟᱝᱮᱫ ᱠᱟᱱ, ᱚᱱᱟ ᱥᱟᱢᱟᱝᱟᱜ ᱠᱚ ᱥᱟᱢᱟᱝ ᱨᱮ ᱦᱚᱸ ᱤᱧ ᱫᱚ ᱵᱟᱹᱧ ᱟᱛᱟᱝ ᱛᱟᱠᱚᱣᱟ᱾ ᱱᱚᱣᱟ ᱯᱨᱚᱵᱷᱩᱭ ᱢᱮᱱ ᱦᱚᱪᱚᱭᱮᱫᱟ᱾ ᱢᱮᱱ ᱨᱮᱭᱟᱜ ᱢᱟᱱᱮ ᱫᱚ ᱱᱚᱣᱟ ᱠᱟᱱ ᱜᱮᱭᱟ ᱡᱮ ᱡᱟᱦᱟᱱᱟᱜ ᱠᱟᱹᱭ ᱞᱟᱹᱜᱤᱫ ᱛᱮ, ᱠᱟᱹᱭ ᱨᱮᱭᱟᱜ ᱥᱚᱢᱟᱫᱷᱟᱱ ᱢᱮᱱᱛᱮ ᱡᱩᱫᱤ ᱩᱯᱟᱹᱥ ᱫᱚᱦᱚᱜ ᱠᱟᱱ ᱠᱷᱟᱡ, ᱛᱚᱵᱮ ᱫᱚ ᱟᱫᱚ ᱠᱟᱹᱭ ᱨᱮᱭᱟᱜ ᱥᱚᱢᱟᱫᱷᱟᱱ ᱫᱚ ᱱᱚᱣᱟ ᱩᱯᱟᱹᱥ ᱛᱮᱫᱚ ᱵᱟᱝᱜᱮ ᱦᱩᱭᱩᱜᱚᱜ ᱠᱟᱱᱟ᱾ ᱟᱨ ᱚᱱᱟ ᱤᱭᱟᱹᱛᱮ ᱢᱩᱪᱟᱹᱫ ᱨᱮ ᱱᱚᱣᱟ ᱦᱚᱸᱭ ᱢᱮᱱ ᱦᱚᱪᱚᱭᱮᱫᱟ, ᱚᱱᱟ ᱵᱚᱫᱚᱞ ᱛᱮ ᱞᱟᱹᱲᱦᱟᱹᱭ, ᱟᱠᱟᱞ ᱟᱨ ᱢᱟᱦᱟᱢᱟᱨ ᱜᱮᱧ ᱠᱩᱞᱟ ᱟᱨ ᱚᱱᱟᱛᱮᱧ ᱢᱟᱨᱟᱣ ᱠᱚᱣᱟ᱾ ᱥᱚᱢᱚᱥᱥᱟ ᱛᱟᱦᱮᱸ ᱠᱟᱱᱟ᱾ ᱦᱚᱲ ᱫᱚ ᱟᱯᱱᱟᱨᱟᱜ ᱠᱩᱥᱤᱭᱟᱜ ᱞᱮᱠᱟᱛᱮ ᱠᱚ ᱡᱚᱛᱚᱣᱟᱜ ᱠᱚ ᱪᱤᱠᱟᱭᱮᱫ ᱠᱟᱱ ᱛᱟᱦᱮᱱᱟ, ᱟᱯᱱᱟᱨᱟᱜ ᱥᱟᱱᱟ ᱠᱚ ᱯᱩᱨᱟᱹᱣᱮᱫ ᱠᱟᱱ ᱛᱟᱦᱮᱱᱟ᱾ ᱩᱱᱠᱩᱣᱟᱜ ᱡᱟᱸᱜᱟ ᱫᱚ ᱛᱷᱤᱨ ᱫᱚ ᱵᱟᱝ ᱛᱟᱦᱮᱸ ᱠᱟᱱ ᱛᱟᱠᱚᱣᱟ ᱟᱨ ᱫᱩᱥᱴᱟᱹᱢᱤ ᱨᱮᱭᱟᱜ ᱠᱟᱹᱢᱤ ᱨᱮᱠᱚ ᱡᱚᱵᱮᱣ ᱟᱠᱟᱱ ᱛᱟᱦᱮᱱᱟ᱾ ᱟᱨ ᱚᱱᱟ ᱤᱭᱟᱹᱛᱮ ᱢᱮᱱᱫᱟ, ᱩᱱᱠᱩᱣᱟᱜ ᱠᱟᱹᱭ ᱫᱚ ᱪᱤᱠᱟᱛᱤᱧ ᱦᱤᱲᱤᱧ ᱫᱟᱲᱮᱭᱟᱜᱼᱟ? ᱟᱨ ᱚᱱᱟ ᱠᱟᱹᱭ ᱨᱮᱭᱟᱜ ᱫᱚ ᱥᱟᱹᱡᱟᱹᱭ ᱫᱚᱧ ᱮᱢᱟ ᱠᱚᱣᱟ᱾ ᱩᱯᱟᱹᱥ ᱞᱮᱠᱷᱟᱡ ᱪᱮᱫ ᱩᱱᱠᱩ ᱠᱚ ᱦᱩᱫᱤᱥ ᱫᱟ ᱡᱮ ᱩᱱᱠᱩᱣᱟᱜ ᱠᱟᱹᱭ ᱫᱚ ᱤᱧ ᱠᱟᱹᱭ ᱛᱟᱠᱚᱣᱟ? ᱵᱟᱝ, ᱵᱟᱹᱧ ᱟᱸᱡᱚᱢ ᱛᱟᱠᱚᱣᱟ᱾ ᱱᱚᱣᱟ ᱯᱨᱚᱵᱷᱩᱭᱮ ᱢᱮᱱ ᱦᱚᱪᱚ ᱞᱮᱫᱟ᱾ ᱟᱫᱚ ᱞᱟᱦᱟ ᱥᱮᱫ ᱵᱚᱱ ᱪᱟᱞᱟᱜᱼᱟ᱾ ᱥᱤᱠᱷᱱᱟᱹᱛ, ᱪᱮᱫ ᱥᱤᱠᱷᱱᱟᱹᱛ ᱵᱚᱱ ᱧᱟᱢ ᱫᱟᱲᱮᱭᱟᱜᱼᱟ? ᱥᱤᱠᱪᱷᱟ ᱫᱚ ᱪᱮᱫ ᱦᱮᱱᱟᱜᱼᱟ? ᱡᱚᱛᱚ ᱠᱷᱚᱡ ᱟᱹᱰᱤ, ᱵᱟᱭᱵᱮᱞ ᱨᱮ ᱟᱭᱢᱟ ᱩᱛᱟᱹᱨ ᱚᱱᱠᱟᱱᱟᱜ ᱡᱟᱭᱜᱟ ᱢᱮᱱᱟᱜᱼᱟ, ᱚᱠᱟ ᱴᱷᱮᱡ ᱫᱚ ᱟᱵᱚ ᱫᱚᱵᱚᱱ ᱪᱮᱫ ᱫᱟᱲᱮᱭᱟᱜᱼᱟ, ᱪᱮᱫ ᱥᱤᱠᱷᱱᱟᱹᱛ ᱩᱯᱟᱹᱥ ᱦᱚᱛᱮ ᱛᱮᱵᱚᱱ ᱪᱮᱫ ᱫᱟᱲᱮᱭᱟᱜᱼᱟ᱾ ᱱᱚᱰᱮ ᱢᱤᱫᱴᱮᱡ ᱵᱷᱟᱜᱽ ᱦᱮᱱᱟᱜᱼᱟ, ᱚᱠᱟᱴᱟᱜ ᱫᱚ ᱡᱮᱥᱟᱭᱟ ᱱᱟᱵᱤ ᱨᱮᱭᱟᱜ ᱯᱩᱛᱷᱤ ᱨᱮ 58 ᱦᱟᱹᱴᱤᱧ ᱨᱮ ᱯᱟᱹᱦᱤᱞ ᱠᱟᱹᱞᱤ ᱠᱷᱚᱱ 11 ᱠᱟᱹᱞᱤ ᱦᱟᱹᱵᱤᱡ, ᱚᱸᱰᱮ ᱟᱹᱰᱤ ᱥᱟᱯᱷᱟ ᱥᱟᱹᱯᱷᱤ ᱛᱮ ᱱᱚᱣᱟᱭ ᱵᱟᱰᱟᱭ ᱦᱚᱪᱚᱭᱮᱫᱟ ᱡᱮ ᱥᱟᱹᱨᱤ ᱩᱯᱟᱹᱥ ᱫᱚ ᱪᱮᱫ ᱞᱮᱠᱟ ᱦᱩᱭᱩᱜ ᱡᱟᱹᱨᱩᱲ ᱠᱟᱱᱟ ᱟᱨ ᱩᱯᱟᱹᱥ ᱵᱟᱵᱚᱫ ᱨᱮ ᱪᱮᱫ ᱪᱮᱫ ᱠᱚ ᱵᱟᱰᱟᱭ ᱟᱹᱰᱤ ᱡᱟᱹᱨᱩᱲ ᱛᱟᱵᱚᱱᱟ᱾ ᱟᱫᱚ ᱛᱷᱚᱲᱟ ᱛᱷᱚᱲᱟ ᱠᱟᱛᱮ ᱵᱚᱱ ᱯᱟᱲᱦᱟᱣᱟ ᱟᱨ ᱪᱮᱪᱮᱫ ᱞᱟᱹᱜᱤᱫ ᱵᱚᱱ ᱠᱩᱨᱩᱢᱩᱴᱩᱭᱟ᱾ ᱡᱮᱥᱟᱭᱟ ᱯᱩᱛᱷᱤ, ᱚᱱᱟ ᱨᱮᱭᱟᱜ 58 ᱦᱟᱹᱴᱤᱧ, 58 ᱪᱮᱯᱴᱟᱨ, ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱱ 11 ᱠᱟᱹᱞᱤ ᱦᱟᱹᱵᱤᱡ ᱤᱧ ᱵᱟᱹᱭ ᱵᱟᱹᱭ ᱛᱮᱧ ᱯᱟᱲᱦᱟᱣᱮᱫ ᱛᱟᱵᱚᱱᱟ ᱟᱨ ᱚᱱᱟ ᱦᱚᱛᱮ ᱛᱮ ᱢᱤᱫ ᱵᱟᱨ ᱡᱤᱱᱤᱥ ᱪᱮᱫ ᱞᱟᱹᱜᱤᱫ ᱵᱚᱱ ᱠᱩᱨᱩᱢᱩᱴᱩᱭᱟ᱾ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱦᱟᱹᱵᱤᱡ ᱤᱧ ᱯᱟᱲᱦᱟᱣ ᱮᱫᱟ, 1 ᱠᱟᱹᱞᱤ ᱠᱷᱚᱱ 3 ᱠᱟᱹᱞᱤ ᱦᱟᱹᱵᱤᱡ ᱤᱧ ᱯᱟᱲᱦᱟᱣ ᱮᱫᱟ᱾ ᱱᱚᱰᱮ ᱚᱱᱠᱟ ᱚᱞ ᱠᱟᱱᱟ, ᱯᱨᱚᱵᱷᱩ ᱤᱥᱥᱚᱨᱮ ᱢᱮᱱ ᱮᱫᱟ, ᱠᱟᱡᱟᱠ ᱛᱮ ᱦᱚᱦᱚᱭᱮ ᱢᱮ, ᱟᱢᱟᱜ ᱜᱚᱴᱟ ᱫᱟᱲᱮ ᱛᱮ ᱦᱚᱦᱚᱭᱮ ᱢᱮ, ᱥᱟᱠᱣᱟ ᱥᱟᱰᱮ ᱞᱮᱠᱟ ᱟᱸᱴ ᱟᱲᱟᱝ ᱛᱮ ᱦᱚᱦᱚᱭᱮ ᱢᱮ᱾ ᱤᱧ ᱨᱮᱱ ᱦᱚᱲ ᱠᱚ ᱴᱷᱮᱱ ᱩᱱᱠᱩᱣᱟᱜ ᱵᱮᱫᱷᱚᱨᱚᱢ ᱨᱮᱭᱟᱜ ᱠᱟᱛᱷᱟ ᱟᱨ ᱡᱟᱠᱚᱵ ᱨᱮᱱ ᱵᱚᱸᱥ ᱠᱚ ᱴᱷᱮᱱ ᱩᱱᱠᱩᱣᱟᱜ ᱜᱷᱟᱹᱴ ᱟᱠᱟᱫ ᱨᱮᱭᱟᱜ ᱠᱟᱛᱷᱟ ᱵᱟᱰᱟᱭ ᱚᱪᱚ ᱠᱚ᱾ ᱩᱱᱠᱩ ᱫᱚ ᱫᱤᱱ ᱠᱮ ᱫᱤᱱ ᱤᱧ ᱠᱚ ᱧᱟᱢ ᱵᱟᱲᱟᱭᱤᱧ ᱠᱟᱱᱟ ᱟᱨ ᱤᱧᱟᱹᱜ ᱦᱚᱨ ᱵᱟᱰᱟᱭ ᱞᱟᱹᱜᱤᱫ ᱠᱚ ᱨᱟᱹᱥᱠᱟᱹᱜ ᱠᱟᱱᱟ᱾ ᱩᱱᱠᱩ ᱫᱚ ᱱᱚᱝᱠᱟᱱ ᱡᱟᱹᱛ ᱨᱮᱱ ᱠᱟᱱᱟ ᱠᱚ, ᱚᱠᱚᱭ ᱫᱚ ᱫᱷᱚᱨᱚᱢ ᱠᱚ ᱠᱟᱹᱢᱤ ᱠᱟᱱᱛᱮ ᱤᱥᱥᱚᱨᱟᱜ ᱟᱹᱱ ᱵᱟᱠᱚ ᱵᱟᱹᱜᱤᱭᱟᱜ ᱠᱟᱱ᱾ ᱩᱱᱠᱩ ᱫᱚ ᱤᱧ ᱴᱷᱮᱱ ᱫᱷᱚᱨᱚᱢ ᱵᱤᱪᱟᱹᱨ ᱠᱚ ᱠᱷᱚᱡᱽ ᱠᱟᱱᱟ, ᱡᱮᱢᱚᱱ ᱤᱥᱥᱚᱨ ᱴᱷᱮᱱ ᱦᱤᱡᱩᱜ ᱞᱟᱹᱜᱤᱫ ᱠᱚ ᱨᱟᱹᱥᱠᱟᱹᱜ᱾ ᱩᱱᱠᱩ ᱠᱚ ᱢᱮᱱ ᱮᱫᱟ, "ᱩᱯᱟᱹᱥ ᱟᱠᱟᱫᱟᱞᱮ ᱟᱨ ᱵᱟᱢ ᱧᱮᱞ ᱞᱮᱫ ᱞᱮᱭᱟ, ᱠᱚᱥᱴᱚᱜ ᱠᱟᱱᱟᱞᱮ ᱟᱨ ᱵᱟᱢ ᱢᱚᱱᱮᱭᱟᱜ ᱞᱮᱭᱟ᱾ ᱢᱮᱱᱠᱷᱟᱱ ᱧᱮᱞ ᱯᱮ, ᱟᱯᱮᱭᱟᱜ ᱩᱯᱟᱹᱥ ᱨᱮᱭᱟᱜ ᱫᱤᱱ ᱨᱮ ᱟᱯᱮᱭᱟᱜ ᱦᱟᱹᱸᱥ ᱜᱮᱯᱮ ᱧᱟᱢ ᱵᱟᱲᱟ ᱠᱟᱱᱟ ᱟᱨ ᱟᱯᱮ ᱨᱮᱱ ᱠᱟᱹᱢᱤᱭᱟᱹ ᱠᱚ ᱪᱮᱛᱟᱱ ᱨᱮᱯᱮ ᱡᱩᱞᱩᱢ ᱮᱫᱟ᱾" ᱱᱚᱰᱮ ᱩᱯᱟᱹᱥ ᱨᱮᱭᱟᱜ ᱢᱮᱱ ᱡᱚᱝ ᱪᱮᱫ ᱠᱟᱱᱟ? ᱛᱮᱥᱟᱨᱟᱜ ᱠᱟᱹᱞᱤ ᱨᱮ ᱵᱚᱱ ᱯᱟᱲᱦᱟᱣ ᱧᱟᱢ ᱮᱫᱟ᱾ ᱟᱨ ᱢᱤᱫ ᱵᱟᱨ ᱡᱤᱱᱤᱥ ᱱᱚᱰᱮ ᱪᱮᱫ ᱨᱮᱭᱟᱜ ᱢᱮᱱᱟᱜᱼᱟ᱾ ᱩᱯᱟᱹᱥ ᱨᱮᱭᱟᱜ ᱢᱚᱱᱮ ᱡᱚᱝ ᱪᱮᱫ ᱠᱟᱱᱟ? ᱢᱳᱴᱤᱵᱷ, ᱢᱮᱛᱟᱜ ᱢᱮ ᱩᱫᱽᱫᱮᱥᱥᱚ ᱪᱮᱫᱟᱜ ᱩᱯᱟᱹᱥ ᱫᱚ ᱫᱚᱦᱚᱭᱮᱫ ᱠᱟᱱ ᱛᱟᱦᱮᱱᱟᱠᱚ? ᱟᱨ ᱩᱯᱟᱹᱥ ᱵᱟᱵᱚᱛ ᱨᱮ ᱪᱮᱫ ᱢᱮᱱ ᱦᱚᱪᱚᱭᱮᱫᱟ? ᱯᱟᱹᱦᱤᱞ ᱡᱤᱱᱤᱥ ᱚᱠᱟᱴᱟᱜ ᱱᱚᱰᱮ ᱯᱟᱲᱦᱟᱣ ᱠᱟᱛᱮ ᱵᱚᱱ ᱪᱮᱫ ᱫᱟᱲᱮᱭᱟᱜᱼᱟ, ᱩᱯᱟᱹᱥ ᱦᱚᱛᱮᱛᱮ ᱟᱵᱚᱣᱟᱜ ᱦᱚᱲᱢᱚ ᱡᱮᱢᱚᱱ ᱢᱟᱹᱦᱤᱨᱚᱜ, ᱱᱤᱫᱷᱟᱹᱱ ᱥᱮᱫ ᱵᱚᱱ ᱪᱟᱞᱟᱣ ᱫᱟᱲᱮᱭᱟᱜᱼᱟ ᱩᱯᱟᱹᱥ ᱦᱚᱛᱮᱛᱮ᱾ ᱤᱥᱚᱨ ᱫᱚᱭ ᱚᱱᱮ ᱚᱱᱟ ᱧᱮᱞ ᱥᱟᱱᱟᱭᱮᱫᱮ ᱠᱟᱱᱟ᱾ ᱩᱯᱟᱹᱥ ᱠᱟᱛᱮ ᱵᱟᱹᱰᱟᱹᱭᱚᱜ ᱨᱮᱭᱟᱜ ᱡᱟᱹᱨᱩᱲ ᱫᱚ ᱵᱟᱹᱱᱩᱜᱼᱟ, ᱵᱤᱪᱠᱚᱢ ᱱᱤᱫᱷᱟᱹᱱᱚᱜ ᱡᱟᱹᱨᱩᱲ ᱠᱟᱱᱟ, ᱢᱟᱹᱦᱤᱨᱚᱜ ᱡᱟᱹᱨᱩᱲ ᱠᱟᱱᱟ᱾ ᱟᱨ ᱚᱱᱟ ᱤᱭᱟᱹᱛᱮ ᱱᱚᱰᱮ ᱡᱮᱥᱟᱭᱟ ᱚᱱᱟ ᱨᱮᱭᱟᱜ 58 ᱦᱟᱹᱴᱤᱧ ᱨᱮᱱᱟᱜ 5 ᱠᱟᱹᱞᱤ ᱨᱮᱵᱚᱱ ᱯᱟᱲᱦᱟᱣ ᱞᱮᱠᱷᱟᱡ, ᱡᱮᱥᱟᱭᱟ 58:5, ᱚᱸᱰᱮ ᱢᱮᱱᱫᱟᱭ, "ᱤᱧ ᱫᱚ ᱪᱮᱫ ᱱᱚᱝᱠᱟᱱᱟᱜ ᱩᱯᱟᱹᱥ ᱤᱧ ᱠᱷᱚᱡᱽ ᱠᱟᱱᱟ? ᱟᱯᱮᱭᱟᱜ ᱩᱯᱟᱹᱥ ᱫᱚ ᱮᱠᱮᱱ ᱟᱯᱱᱟᱨ ᱛᱮ ᱠᱚᱥᱴᱚ ᱟᱨ ᱯᱟᱹᱴᱭᱟᱹ ᱞᱮᱠᱟ ᱵᱚᱦᱚᱜ ᱠᱩᱴᱵᱩᱨ ᱟᱠᱟᱫ ᱟᱨ ᱜᱚᱬᱮ ᱠᱤᱪᱨᱤᱡ ᱟᱨ ᱛᱚᱨᱚᱡ ᱨᱮ ᱜᱤᱛᱤᱡ ᱟᱠᱟᱱ ᱞᱮᱠᱟ ᱠᱟᱱᱟ᱾ ᱟᱯᱮ ᱫᱚ ᱪᱮᱫ ᱱᱚᱣᱟ ᱜᱮ ᱩᱯᱟᱹᱥ ᱟᱨ ᱯᱨᱚᱵᱷᱩ ᱤᱥᱚᱨ ᱵᱟᱹᱥᱩᱛᱟᱜ ᱫᱤᱱ ᱯᱮ ᱢᱮᱛᱟᱜ ᱠᱟᱱᱟ?" ᱢᱤᱫ ᱞᱮᱠᱟᱛᱮ ᱵᱚᱱ ᱪᱮᱫ ᱫᱟᱲᱮᱭᱟᱫᱮ ᱡᱮ ᱵᱟᱵᱚᱱ ᱱᱤᱫᱷᱟᱹᱱᱚᱜ ᱠᱷᱟᱡ, ᱵᱟᱵᱚᱱ ᱢᱟᱹᱦᱤᱨᱚᱜ ᱠᱟᱱ ᱠᱷᱟᱡ, ᱛᱚᱵᱮ ᱫᱚ ᱚᱱᱟ ᱩᱯᱟᱹᱥ ᱨᱮᱭᱟᱜ ᱡᱟᱦᱟᱱ ᱚᱠᱟᱴᱟᱜ ᱩᱫᱽᱫᱮᱥᱥᱚ ᱠᱟᱱᱟ, ᱚᱱᱟ ᱫᱚ ᱵᱟᱝ ᱯᱩᱨᱟᱹᱜ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱫᱚᱥᱟᱨ ᱡᱤᱱᱤᱥ ᱚᱠᱟᱴᱟᱜ ᱱᱚᱰᱮ ᱯᱟᱲᱦᱟᱣ ᱠᱟᱛᱮ ᱵᱚᱱ ᱪᱮᱫ ᱫᱟᱲᱮᱭᱟᱜᱼᱟ, ᱚᱱᱟ ᱫᱚ ᱠᱟᱱᱟ ᱟᱯᱱᱟᱨᱟᱜ ᱠᱩᱥᱤ ᱞᱟᱹᱜᱤᱫ ᱫᱚ ᱵᱟᱝ, ᱵᱤᱪᱠᱚᱢ ᱤᱥᱥᱚᱨ ᱠᱩᱥᱤ ᱦᱚᱪᱚ ᱞᱟᱹᱜᱤᱫ ᱩᱯᱟᱹᱥ ᱫᱚ ᱦᱩᱭᱩᱜ ᱡᱟᱹᱨᱩᱲ ᱠᱟᱱᱟ᱾ ᱟᱫᱚᱢ ᱚᱠᱛᱮ ᱨᱮ, ᱩᱯᱟᱹᱥ ᱚᱠᱛᱮ ᱨᱮ ᱟᱭᱢᱟ ᱦᱚᱲᱤᱧ ᱟᱸᱡᱚᱢ ᱵᱟᱲᱟ ᱟᱠᱟᱫ ᱠᱚᱣᱟ, "ᱟᱞᱮ ᱫᱚ ᱱᱚᱣᱟ ᱵᱟᱞᱮ ᱪᱤᱠᱟᱭᱮᱫᱟ, ᱟᱞᱮ ᱫᱚ ᱦᱟᱱᱟ ᱵᱟᱞᱮ ᱡᱚᱢ ᱫᱟ, ᱦᱟᱱᱟ ᱵᱟᱞᱮ ᱧᱩᱭᱫᱟ, ᱦᱟᱱᱟ ᱵᱟᱞᱮ, ᱱᱚᱝᱠᱟᱱᱟᱜ ᱵᱟᱞᱮ ᱦᱚᱨᱚᱜ ᱫᱟ", ᱥᱮ ᱟᱭᱢᱟ ᱩᱛᱟᱹᱨ᱾ ᱵᱚᱞᱮ ᱟᱯᱱᱟᱨᱟᱜ ᱡᱟᱹᱨᱩᱲ, ᱚᱸᱰᱮ ᱢᱤᱫᱴᱮᱡ ᱛᱮᱭᱟᱜᱽ ᱦᱮᱱᱟᱜᱼᱟ, ᱚᱸᱰᱮ ᱢᱤᱫᱴᱮᱡ ᱵᱷᱟᱜᱮᱭᱟᱜ ᱵᱟᱵᱚᱱ ᱪᱤᱠᱟᱭᱮᱫᱟ, ᱚᱸᱰᱮ ᱢᱤᱫᱴᱮᱡ ᱡᱚᱢ ᱧᱩ ᱠᱚᱨᱮ ᱛᱷᱚᱲᱟ ᱜᱟᱱ ᱥᱴᱮᱱᱰᱟᱨᱰ ᱵᱚᱱ ᱞᱟᱛᱟᱨᱮᱫ ᱠᱟᱱᱟ᱾ ᱢᱮᱱᱠᱷᱟᱱ ᱟᱫᱚᱢᱟᱜ ᱡᱤᱱᱤᱥ ᱨᱮ ᱚᱱᱟᱜᱮ ᱯᱟᱥᱮᱡ ᱥᱚᱢᱟᱡᱽ ᱨᱮᱵᱚᱱ ᱧᱮᱞ ᱵᱟᱲᱟ ᱟᱠᱟᱫᱟ, ᱚᱠᱟᱴᱟᱜ ᱠᱷᱚᱱ ᱫᱚ ᱯᱟᱥᱮᱡ ᱛᱚᱱᱚᱞ ᱨᱮ ᱢᱮᱱᱟᱜ ᱵᱚᱱᱟ ᱟᱨ ᱚᱸᱰᱮ ᱠᱷᱚᱡ ᱫᱚ ᱵᱟᱵᱚᱱ ᱩᱰᱩᱠ ᱫᱟᱲᱮᱭᱟᱜ ᱠᱟᱱᱟ᱾ ᱟᱞᱚᱵᱚᱱ ᱦᱤᱲᱤᱧ ᱢᱟ, ᱟᱯᱱᱟᱨᱟᱜ ᱠᱩᱥᱤ ᱞᱟᱹᱜᱤᱫ ᱫᱚ ᱵᱟᱝ, ᱵᱤᱪᱠᱚᱢ ᱤᱥᱥᱚᱨ ᱠᱩᱥᱤ ᱦᱚᱪᱚ ᱞᱟᱹᱜᱤᱫ ᱱᱚᱣᱟ ᱩᱯᱟᱹᱥ ᱫᱚ ᱦᱩᱭ ᱡᱟᱹᱨᱩᱲ ᱠᱟᱱᱟ᱾ ᱵᱚᱱ ᱧᱮᱞ ᱮᱫᱟ ᱩᱯᱟᱹᱥ ᱨᱮᱭᱟᱜ ᱢᱚᱱᱮ ᱡᱚᱝ᱾ ᱵᱟᱨᱭᱟ ᱡᱤᱱᱤᱥ ᱵᱚᱱ ᱧᱮᱞ ᱠᱮᱫᱟ᱾ ᱛᱮᱥᱟᱨᱟᱜ ᱡᱤᱱᱤᱥ ᱚᱠᱟᱴᱟᱜ ᱱᱚᱰᱮ ᱵᱚᱱ ᱪᱮᱫ ᱫᱟᱲᱮᱭᱟᱜᱼᱟ, ᱩᱯᱟᱹᱥ ᱚᱠᱛᱮ ᱟᱵᱚᱨᱮᱱ ᱠᱟᱹᱢᱤᱭᱟᱹ ᱠᱚ ᱪᱮᱛᱟᱱ ᱨᱮ ᱵᱟᱝ ᱡᱩᱞᱩᱢ ᱡᱟᱹᱨᱩᱲ ᱠᱟᱱᱟ᱾ ᱟᱵᱚ ᱠᱚᱣᱟᱜ ᱚᱲᱟᱜ ᱨᱮ ᱥᱮ ᱠᱷᱮᱛ ᱠᱚᱨᱮ ᱡᱟᱦᱟᱸᱭ ᱠᱚ ᱠᱟᱹᱢᱤ ᱠᱟᱱ ᱠᱷᱟᱡ, ᱩᱱᱠᱩ ᱪᱮᱛᱟᱱ ᱨᱮ ᱡᱩᱞᱩᱢ ᱤᱥᱚᱨ ᱫᱚ ᱵᱟᱭ ᱥᱟᱦᱟᱣᱟ᱾ ᱟᱨ ᱱᱚᱣᱟ ᱠᱚ ᱠᱟᱱᱟ, ᱟᱨᱦᱚᱸ ᱟᱭᱢᱟ ᱩᱛᱟᱹᱨ ᱡᱤᱱᱤᱥ ᱠᱟᱱᱟ, ᱢᱮᱱᱠᱷᱟᱱ ᱛᱷᱚᱲᱟ ᱩᱥᱟᱹᱨᱟ ᱩᱥᱟᱹᱨᱟ ᱞᱟᱦᱟ ᱥᱮᱫ ᱵᱚᱱ ᱪᱟᱞᱟᱜᱼᱟ᱾ ᱟᱫᱚ ᱩᱯᱟᱹᱥ ᱨᱮᱭᱟᱜ ᱥᱚᱵᱷᱟᱣ, ᱩᱯᱟᱹᱥ ᱨᱮᱭᱟᱜ ᱜᱩᱱ ᱫᱚ ᱪᱮᱫ ᱦᱩᱭᱩᱜ ᱡᱟᱹᱨᱩᱲ ᱠᱟᱱᱟ? ᱱᱚᱰᱮ ᱡᱩᱫᱤ 6 ᱦᱟᱹᱴᱤᱧ ᱠᱷᱚᱡ 11, 58 ᱦᱟᱹᱴᱤᱧ ᱨᱮᱱᱟᱜ 6 ᱠᱟᱹᱞᱤ ᱠᱷᱚᱱ 11 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱟᱭᱢᱟ ᱩᱛᱟᱹᱨ ᱡᱤᱱᱤᱥ ᱵᱚᱱ ᱧᱟᱢ ᱫᱟᱲᱮᱭᱟᱜᱼᱟ᱾ ᱩᱯᱟᱹᱥ ᱨᱮᱭᱟᱜ ᱜᱩᱱ, ᱯᱟᱹᱦᱤᱞ ᱡᱤᱱᱤᱥ ᱚᱠᱟᱴᱟᱜ ᱫᱚᱵᱚᱱ ᱢᱮᱱ ᱫᱟᱲᱮᱭᱟᱜᱼᱟ, ᱚᱠᱟᱴᱟᱜ ᱟᱛᱢᱤᱠ ᱠᱟᱱ ᱛᱟᱵᱚᱱ, ᱡᱤᱣᱤ ᱛᱮᱭᱟᱜ, ᱟᱨ ᱚᱠᱟᱴᱟᱜ ᱫᱚ ᱥᱟᱢᱟᱡᱤᱠ ᱠᱟᱱ ᱛᱟᱵᱚᱱ, ᱥᱚᱢᱟᱡᱽ ᱨᱮᱭᱟᱜ᱾ ᱡᱤᱣᱤ ᱛᱮᱭᱟᱜ ᱥᱟᱱᱛᱷᱟᱣ ᱟᱨ ᱥᱚᱢᱟᱡᱽ ᱨᱮᱭᱟᱜ ᱥᱟᱱᱛᱷᱟᱣ ᱠᱷᱚᱱ ᱥᱟᱹᱫᱷᱤᱱᱚᱜ ᱫᱚ ᱡᱟᱹᱨᱩᱲ ᱠᱟᱱᱟ ᱩᱯᱟᱹᱥ ᱦᱚᱛᱮᱛᱮ᱾ ᱩᱯᱟᱹᱥ ᱦᱚᱛᱮᱛᱮ, ᱢᱮᱛᱟᱜ ᱢᱮ, ᱡᱤᱣᱤ ᱛᱮᱭᱟᱜ ᱟᱨ ᱥᱚᱢᱟᱡᱽ ᱨᱮᱭᱟᱜ ᱥᱟᱱᱛᱷᱟᱣ ᱠᱷᱚᱱ ᱵᱚᱱ ᱪᱷᱟᱰᱟᱣ ᱦᱚᱪᱚᱜ ᱠᱟᱱᱟ᱾ ᱱᱚᱰᱮ ᱵᱚᱱ ᱯᱟᱲᱦᱟᱣ ᱞᱮᱠᱷᱟᱱ ᱪᱮᱫ ᱤᱥᱚᱨᱟᱜ ᱠᱟᱛᱷᱟᱭ ᱢᱮᱱ ᱦᱚᱪᱚᱭᱮᱫᱟ? ᱡᱮᱥᱟᱭᱟ 58, ᱡᱮᱥᱟᱭᱟ 58 ᱦᱟᱹᱴᱤᱧ ᱨᱮᱱᱟᱜ 6 ᱠᱟᱹᱞᱤ ᱨᱮ ᱟᱨ 10 ᱠᱟᱹᱞᱤ ᱨᱮ ᱱᱚᱰᱮ ᱵᱚᱱ ᱯᱟᱲᱦᱟᱣ ᱞᱮᱠᱷᱟᱱ, ᱱᱚᱰᱮ ᱢᱮᱱ ᱦᱚᱪᱚᱭᱮᱫᱟ, "ᱤᱧ ᱫᱚ ᱱᱚᱝᱠᱟᱱ ᱩᱯᱟᱹᱥ ᱜᱤᱧ ᱠᱷᱚᱡᱽ ᱠᱟᱱᱟ, ᱟᱯᱮ ᱫᱚ ᱟᱯᱮᱭᱟᱜ ᱵᱮᱫᱷᱚᱨᱚᱢ ᱨᱮᱭᱟᱜ ᱥᱤᱠᱲᱤ ᱟᱨ ᱟᱨᱟᱲ ᱨᱮᱭᱟᱜ ᱵᱟᱵᱮᱨ ᱨᱟᱲᱟᱭ ᱛᱟᱯᱮ᱾ ᱡᱳᱨ ᱡᱩᱞᱩᱢ ᱠᱚ ᱪᱷᱟᱰᱟᱣ ᱠᱚᱯᱮ ᱟᱨ ᱢᱤᱫ ᱠᱮ ᱢᱤᱫ ᱟᱨᱟᱲ ᱨᱟᱹᱯᱩᱫ ᱜᱤᱰᱤ ᱠᱟᱜ ᱯᱮ᱾" 10 ᱠᱟᱹᱞᱤ ᱨᱮ ᱚᱞ ᱠᱟᱱᱟ, "ᱟᱨ ᱨᱮᱸᱜᱮᱡ ᱦᱚᱲ ᱯᱮ ᱢᱟᱭᱟᱣᱟᱠᱚ ᱟᱨ ᱡᱚᱢᱟᱜ ᱯᱮ ᱮᱢᱟ ᱠᱚ, ᱮᱸᱰᱮᱠᱷᱟᱱ ᱧᱩᱛ ᱨᱮᱦᱚᱸ ᱟᱯᱮᱭᱟᱜ ᱢᱟᱨᱥᱟᱞ ᱫᱚ ᱡᱩᱞᱩᱜ ᱛᱟᱯᱮᱭᱟ ᱟᱨ ᱧᱤᱫᱟᱹ ᱫᱚ ᱛᱤᱠᱤᱱ ᱚᱠᱛᱮ ᱞᱮᱠᱟ ᱦᱩᱭᱩᱜᱼᱟ᱾ ᱛᱤᱱᱟᱹᱜ ᱵᱷᱟᱹᱜᱤ ᱠᱟᱛᱷᱟ ᱢᱮᱱ ᱦᱚᱪᱚᱭᱮᱫᱟ᱾ ᱢᱤᱫ ᱞᱮᱠᱟᱛᱮ ᱢᱮᱱᱫᱟᱭ, ᱩᱯᱟᱹᱥ ᱦᱚᱛᱮᱛᱮ ᱟᱵᱚ ᱫᱚ ᱱᱚᱣᱟ ᱵᱚᱱ ᱧᱮᱞ ᱫᱟᱲᱮᱭᱟᱜᱼᱟ, ᱡᱟᱦᱟᱸᱭ ᱚᱠᱚᱭ ᱫᱚ ᱡᱤᱣᱤ ᱛᱮᱭᱟᱜ ᱥᱟᱱᱛᱷᱟᱣ ᱨᱮ ᱢᱮᱱᱟᱭ, ᱡᱟᱦᱟᱸᱭ ᱚᱠᱚᱭ ᱫᱚ ᱥᱚᱢᱟᱡᱽ ᱨᱮ ᱡᱟᱦᱟᱸ ᱞᱮᱠᱟᱱᱟᱜ ᱥᱟᱱᱛᱷᱟᱣ ᱨᱮ ᱢᱮᱱᱟᱭ ᱠᱷᱟᱱ, ᱚᱸᱰᱮ ᱠᱷᱚᱱ ᱪᱷᱩᱴᱠᱟᱨᱟ ᱠᱚ ᱧᱟᱢ ᱫᱟᱲᱮᱭᱟᱜᱼᱟ, ᱥᱟᱹᱫᱷᱤᱱᱚᱜᱼᱟ ᱠᱚ᱾ ᱮᱠᱮᱱ ᱤᱱᱟᱹ ᱢᱚᱛᱚ ᱫᱚ ᱵᱟᱝ, ᱫᱚᱥᱟᱨᱟᱜ ᱡᱤᱱᱤᱥ ᱚᱠᱟᱴᱟᱜ ᱩᱯᱟᱹᱥ ᱨᱮᱭᱟᱜ ᱥᱚᱵᱷᱟᱣ ᱠᱟᱱᱟ ᱥᱮ ᱜᱩᱱ ᱠᱟᱱᱟ, ᱚᱱᱟ ᱫᱚ ᱵᱚᱱ ᱢᱮᱱ ᱫᱟᱲᱮᱭᱟᱜᱼᱟ ᱵᱮᱣᱦᱟᱨᱤᱠ ᱨᱩᱯ ᱛᱮ ᱚᱠᱟᱴᱟᱜ ᱟᱵᱚ ᱴᱷᱮᱡ ᱵᱮᱣᱦᱟᱨ ᱦᱮᱱᱟᱜᱼᱟ, ᱚᱱᱟ ᱞᱮᱠᱟᱛᱮ ᱮᱴᱟᱜ ᱦᱚᱲ ᱵᱚᱱ ᱜᱚᱲᱚ ᱫᱟᱲᱮᱭᱟᱠᱚ, ᱦᱚᱲ ᱜᱚᱲᱚ ᱟᱠᱚ ᱥᱚᱫᱚᱨᱚᱜ ᱡᱟᱹᱨᱩᱲ ᱠᱟᱱᱟ, ᱚᱠᱟᱴᱟᱜ ᱫᱚ ᱩᱯᱟᱹᱥ ᱛᱤᱨᱮ ᱩᱯᱟᱹᱥ ᱫᱚᱦᱚ ᱞᱟᱹᱜᱤᱫ ᱛᱮᱵᱚᱱ ᱢᱮᱱ ᱦᱚᱪᱚᱭᱮᱫᱟ᱾ ᱱᱚᱰᱮ 7 ᱠᱟᱹᱞᱤ ᱨᱮᱵᱚᱱ ᱯᱟᱲᱦᱟᱣ ᱞᱮᱠᱷᱟᱱ ᱢᱮᱱᱮᱫ ᱠᱟᱱᱟ, ᱨᱮᱸᱜᱮᱡ ᱦᱚᱲ ᱠᱚ ᱟᱯᱮᱭᱟᱜ ᱡᱚᱢᱟᱜ ᱠᱷᱚᱱ ᱦᱟᱹᱴᱤᱧ ᱠᱚᱯᱮ, ᱟᱨ ᱟᱥᱨᱟᱭ ᱵᱟᱹᱱᱩᱜ ᱛᱟᱠᱚ ᱦᱚᱲ ᱠᱚ ᱟᱯᱮᱭᱟᱜ ᱚᱲᱟᱜ ᱨᱮ ᱟᱥᱨᱟᱭ ᱮᱢᱟ ᱠᱚᱯᱮ᱾ ᱟᱹᱰᱤ ᱡᱟᱹᱨᱩᱲ ᱠᱟᱛᱷᱟ ᱠᱟᱱᱟ᱾ ᱯᱟᱥᱮᱡ ᱟᱵᱚ ᱟᱹᱰᱤ ᱢᱚᱡᱽ ᱡᱤᱭᱚᱱ ᱵᱚᱱ ᱠᱷᱮᱢᱟᱣ ᱮᱫᱟ, ᱫᱤᱱᱟᱹᱢ ᱦᱤᱞᱳᱜ ᱨᱮᱭᱟᱜ ᱡᱚᱢᱟᱜ ᱵᱚᱱ ᱧᱟᱢᱮᱫ ᱠᱟᱱᱟ, ᱮᱱ ᱨᱮᱦᱚᱸ ᱯᱨᱚᱵᱷᱩ ᱫᱚ ᱟᱭᱟᱜ, ᱯᱨᱚᱵᱷᱩᱣᱟᱜ ᱠᱚᱭ ᱡᱚᱝ ᱨᱮ ᱱᱚᱣᱟᱭ ᱢᱮᱱ ᱦᱚᱪᱚ ᱞᱮᱫᱟ, ᱫᱮ ᱛᱤᱦᱤᱧᱟᱜ ᱡᱚᱢᱟᱜ, ᱛᱤᱦᱤᱧᱟᱜ ᱯᱤᱴᱷᱟᱹ ᱮᱢᱟᱣ ᱞᱮ ᱯᱮ᱾ ᱯᱨᱚᱵᱷᱩ, ᱤᱢᱟᱹᱧ ᱢᱮ᱾ ᱛᱤᱨᱮ ᱪᱮᱞᱟ ᱠᱚ ᱪᱮᱫ ᱟᱫ ᱠᱚᱣᱟ ᱠᱚᱭ ᱡᱚᱝ ᱞᱟᱹᱜᱤᱫ, ᱟᱨ ᱱᱚᱰᱮ ᱦᱚᱸ ᱢᱮᱱ ᱦᱚᱪᱚᱭᱮᱫᱟ ᱡᱮ ᱟᱯᱮᱭᱟᱜ ᱡᱚᱢᱟᱜ ᱦᱟᱹᱴᱤᱧ ᱟᱠᱚ ᱯᱮ᱾ ᱢᱤᱫ ᱞᱮᱠᱟᱛᱮ ᱛᱤᱨᱮ ᱟᱵᱚ ᱯᱨᱚᱵᱷᱩ ᱵᱚᱱ ᱵᱟᱰᱟᱭ ᱠᱟᱫᱮᱭᱟ, ᱤᱥᱚᱨ ᱥᱩᱨ ᱨᱮᱵᱚᱱ ᱛᱟᱦᱮᱱ ᱠᱟᱱᱟ, ᱟᱹᱰᱤ ᱡᱟᱹᱨᱩᱲᱟ ᱱᱚᱣᱟ ᱵᱚᱱ ᱪᱤᱠᱟᱹᱭᱟ᱾ ᱤᱱᱟᱹ ᱠᱟᱛᱮ ᱞᱟᱦᱟ ᱥᱮᱫ ᱢᱮᱱᱫᱟ, ᱡᱟᱦᱟᱸᱭ ᱩᱞᱩᱝ ᱯᱮ ᱧᱮᱞᱮ ᱠᱚᱨᱮ, ᱧᱮᱞ ᱞᱮᱠᱚ ᱨᱮ ᱠᱤᱪᱨᱤᱡ ᱦᱚᱨᱚᱜ ᱟᱠᱚ ᱯᱮ, ᱟᱨ ᱟᱯᱮ ᱨᱮᱱ ᱯᱮᱲᱟ ᱯᱟᱹᱨᱵᱷᱟᱹ ᱠᱚ ᱟᱞᱚ ᱯᱮ ᱫᱮᱭᱟ ᱜᱤᱰᱤ ᱠᱚᱣᱟ᱾ ᱱᱤᱭᱟᱹ ᱠᱚᱯᱮ ᱠᱟᱹᱢᱤ ᱞᱮᱠᱷᱟᱱ ᱟᱯᱮᱭᱟᱜ ᱫᱚ ᱥᱟᱹᱨᱤᱭᱟᱜ ᱨᱮᱭᱟᱜ ᱩᱯᱟᱹᱥ ᱦᱩᱭᱩᱜ ᱛᱟᱯᱮᱭᱟ᱾ ᱪᱮᱫ ᱱᱚᱣᱟ ᱵᱚᱱ ᱪᱤᱠᱟᱹᱭᱮᱫ ᱠᱟᱱ ᱜᱮᱭᱟ? ᱮᱱᱛᱮ ᱩᱯᱟᱹᱥ ᱨᱮᱭᱟᱜ ᱫᱚ ᱱᱚᱣᱟ ᱟᱹᱰᱤ ᱢᱟᱨᱟᱝ ᱢᱤᱫᱴᱮᱡ ᱜᱩᱱ ᱢᱮᱱᱟᱜᱼᱟ᱾ ᱡᱩᱫᱤ ᱟᱯᱱᱟᱨᱟᱜ ᱡᱚᱢᱟᱜ ᱠᱷᱚᱱ ᱚᱠᱚᱭ ᱡᱟᱹᱨᱩᱲ ᱨᱮ ᱢᱮᱱᱟᱜ ᱠᱚ, ᱩᱱᱠᱩ ᱵᱚᱱ ᱦᱟᱹᱴᱤᱧ ᱫᱟᱲᱮᱭᱟᱠᱚ ᱠᱟᱱ ᱠᱷᱟᱡ, ᱚᱠᱚᱭ ᱴᱷᱮᱡ ᱵᱟᱹᱱᱩᱜᱼᱟ, ᱚᱠᱚᱭ ᱴᱷᱮᱡ ᱟᱥᱨᱟ ᱵᱟᱹᱱᱩᱜ ᱛᱟᱠᱚᱣᱟ, ᱩᱱᱠᱩ ᱡᱩᱫᱤ ᱟᱥᱨᱟ ᱵᱚᱱ ᱮᱢ ᱫᱟᱲᱮᱭᱟᱠᱚ ᱠᱷᱟᱱ, ᱛᱚᱵᱮ ᱟᱵᱚᱣᱟᱜ ᱩᱯᱟᱹᱥ ᱫᱚ ᱥᱟᱹᱨᱤ ᱥᱟᱹᱨᱤ ᱢᱤᱫᱴᱮᱡ ᱤᱥᱥᱚᱨ ᱥᱟᱢᱟᱝ ᱨᱮ ᱥᱟᱹᱨᱤᱭᱟᱜ ᱩᱯᱟᱹᱥ ᱢᱮᱱᱛᱮ ᱤᱥᱥᱚᱨᱮ ᱟᱛᱟᱝ ᱛᱟᱵᱚᱱᱟ᱾ 10 ᱠᱟᱹᱞᱤ ᱨᱮ ᱚᱞ ᱠᱟᱱᱟ, "ᱟᱨ ᱨᱮᱸᱜᱮᱡ ᱦᱚᱲ ᱯᱮ ᱢᱟᱭᱟᱣᱟᱠᱚ, ᱟᱨ ᱡᱚᱢᱟᱜ ᱯᱮ ᱮᱢᱟ ᱠᱚ, ᱮᱸᱰᱮᱠᱷᱟᱱ ᱧᱩᱛ ᱨᱮᱦᱚᱸ ᱟᱯᱮᱭᱟᱜ ᱢᱟᱨᱥᱟᱞ ᱫᱚ ᱡᱩᱞᱩᱜ ᱛᱟᱯᱮᱭᱟ, ᱟᱨ ᱧᱤᱫᱟᱹ ᱫᱚ ᱛᱤᱠᱤᱱ ᱚᱠᱛᱮ ᱞᱮᱠᱟ ᱦᱩᱭᱩᱜᱼᱟ᱾" ᱵᱚᱛᱚᱨ ᱧᱤᱫᱟᱹ, ᱵᱚᱛᱚᱨ, ᱫᱩᱥᱴᱟᱹᱢᱤ ᱨᱮᱭᱟᱜ ᱚᱠᱟᱴᱟᱜ ᱯᱨᱚᱵᱷᱟᱣ ᱵᱚᱱ ᱧᱮᱞ ᱮᱫᱟ, ᱚᱸᱰᱮ ᱦᱚᱸ ᱟᱵᱚ ᱫᱚ ᱤᱥᱥᱚᱨᱟᱜ ᱫᱟᱲᱮ, ᱤᱥᱥᱚᱨᱟᱜ ᱢᱟᱨᱥᱟᱞ ᱟᱵᱚ ᱦᱚᱛᱮᱛᱮ ᱩᱱᱤ ᱤᱫᱤ ᱦᱚᱪᱚᱭ ᱞᱟᱹᱜᱤᱫ ᱮ ᱢᱮᱱ ᱦᱚᱪᱚᱭᱮᱫᱟ᱾ ᱛᱮᱥᱟᱨᱟᱜ ᱜᱩᱱ ᱚᱠᱟᱴᱟᱜ ᱵᱚᱱ ᱢᱮᱱ ᱫᱟᱲᱮ ᱠᱮᱭᱟ, ᱚᱱᱟ ᱫᱚ ᱵᱮᱠᱛᱤᱜᱚᱛ ᱥᱚᱱᱚᱛᱚᱜ, ᱢᱮᱛᱟᱜ ᱢᱮ ᱱᱤᱡᱮ ᱨᱩᱯ ᱨᱮ ᱥᱚᱱᱚᱛᱚᱜ ᱦᱚᱸ ᱩᱯᱟᱹᱥ ᱨᱮ ᱥᱮᱞᱮᱫ ᱜᱮᱭᱟ᱾ 9 ᱠᱟᱹᱞᱤ ᱨᱮ ᱚᱞ ᱟᱠᱟᱱᱟ, ᱡᱮᱥᱟᱭᱟ ᱚᱱᱟ ᱨᱮᱭᱟᱜ 58 ᱦᱟᱹᱴᱤᱧ ᱨᱮᱱᱟᱜ 9 ᱠᱟᱹᱞᱤ ᱨᱮ ᱚᱞ ᱟᱠᱟᱱᱟ, "ᱟᱨ ᱩᱱᱨᱮ ᱤᱧ ᱴᱷᱮᱱ ᱯᱮ ᱠᱚᱭ ᱞᱮᱠᱷᱟᱱ ᱤᱧ ᱫᱚᱧ ᱟᱸᱡᱚᱢ ᱛᱟᱯᱮᱭᱟ, ᱟᱨ ᱜᱚᱲᱚ ᱧᱟᱢ ᱞᱟᱹᱜᱤᱫ ᱯᱮ ᱦᱚᱦᱚᱣᱟᱹᱧ ᱠᱷᱟᱱ ᱫᱚᱧ ᱢᱮᱱᱟ, ᱱᱚᱰᱮ ᱜᱮ ᱢᱤᱱᱟᱹᱧᱟ᱾ ᱟᱯᱮ ᱴᱷᱮᱱ ᱠᱷᱚᱱ ᱡᱩᱞᱩᱢᱟᱜ ᱟᱨᱟᱲ ᱠᱟᱹᱴᱩᱵ ᱛᱮ ᱩᱫᱩᱜᱟᱜ ᱟᱨ ᱦᱤᱥᱠᱟᱹ ᱛᱮ ᱯᱮᱨᱮᱡ ᱠᱟᱛᱷᱟ ᱯᱮ ᱵᱟᱹᱜᱤᱭᱟᱜ ᱠᱷᱟᱱ᱾" ᱢᱮᱛᱟᱜ ᱢᱮ, ᱛᱤᱨᱮ ᱟᱯᱮ ᱯᱮ ᱠᱩᱨᱩᱢᱩᱴᱩᱭᱟ ᱥᱚᱱᱚᱛᱚᱜ ᱞᱟᱹᱜᱤᱫ, ᱛᱚᱵᱮ ᱟᱹᱱᱤᱡ ᱜᱮ ᱟᱯᱮᱭᱟᱜ ᱩᱯᱟᱹᱥ ᱫᱚ ᱤᱧ ᱴᱷᱮᱱ ᱫᱚ ᱟᱛᱟᱝᱚᱜᱼᱟ᱾ ᱢᱩᱪᱟᱹᱫ ᱨᱮ ᱟᱹᱰᱤ ᱩᱥᱟᱹᱨᱟ ᱛᱮᱧ ᱨᱚᱲ ᱜᱚᱫᱟ, ᱚᱠᱟᱴᱟᱜ ᱫᱚ ᱡᱩᱫᱤ ᱩᱯᱟᱹᱥ ᱵᱚᱱ ᱫᱚᱦᱚᱭ ᱞᱮᱠᱷᱟᱡ, ᱚᱱᱟ ᱨᱮᱭᱟᱜ ᱪᱮᱫ ᱯᱚᱨᱤᱱᱟᱢ ᱧᱟᱢᱚᱜᱚᱜᱼᱟ, ᱢᱮᱛᱟᱜ ᱢᱮ, ᱚᱱᱟ ᱨᱮᱭᱟᱜ ᱡᱚ ᱛᱮᱫ ᱫᱚ ᱪᱮᱫ ᱦᱩᱭᱩᱜᱼᱟ? ᱯᱟᱹᱦᱤᱞ ᱡᱤᱱᱤᱥ ᱚᱠᱟᱴᱟᱜ ᱮ ᱢᱮᱱ ᱦᱚᱪᱚᱭᱮᱫᱟ, 9 ᱠᱟᱹᱞᱤ ᱟᱨ 11 ᱠᱟᱹᱞᱤ ᱨᱮ, ᱚᱠᱟ ᱴᱷᱮᱡ ᱫᱚᱵᱚᱱ ᱯᱟᱲᱦᱟᱣ ᱧᱟᱢ ᱞᱮᱫᱟ, ᱞᱟᱦᱟ ᱦᱚᱸᱵᱚᱱ ᱯᱟᱲᱦᱟᱣ ᱠᱟᱫᱟ᱾ ᱯᱟᱹᱦᱤᱞ ᱡᱤᱱᱤᱥ ᱚᱠᱟᱴᱟᱜ ᱢᱮᱱ ᱦᱚᱪᱚᱭᱮᱫᱟ, ᱩᱯᱟᱹᱥ ᱨᱮᱭᱟᱜ ᱡᱚ ᱛᱮᱫ ᱫᱚ ᱱᱚᱣᱟ ᱠᱟᱱᱟ ᱡᱮ ᱟᱯᱮ ᱴᱷᱮᱡ ᱢᱚᱡᱽ ᱦᱚᱲᱢᱚ ᱛᱟᱦᱮᱱ ᱛᱟᱯᱮᱭᱟ, ᱟᱯᱮ ᱫᱚ ᱥᱣᱟᱥᱛᱷ ᱯᱮ ᱛᱟᱦᱮᱱᱟ, ᱦᱮᱞᱫᱤ ᱯᱮ ᱛᱟᱦᱮᱱᱟ᱾ ᱛᱤᱨᱮ ᱱᱚᱰᱮ ᱢᱮᱱᱫᱟᱭ, ᱱᱚᱰᱮ ᱜᱮ ᱢᱤᱱᱟᱹᱧᱟ, ᱟᱨ ᱩᱱᱨᱮ ᱤᱧ ᱴᱷᱮᱱ ᱯᱮ ᱠᱚᱭ ᱞᱮᱠᱷᱟᱱ ᱤᱧ ᱫᱚᱧ ᱟᱸᱡᱚᱢ ᱛᱟᱯᱮᱭᱟ, ᱟᱨ ᱜᱚᱲᱚ ᱧᱟᱢ ᱞᱟᱹᱜᱤᱫ ᱯᱮ ᱦᱚᱦᱚᱣᱟᱹᱧ ᱠᱷᱟᱱ ᱫᱚᱧ ᱢᱮᱱᱟ, ᱱᱚᱰᱮ ᱜᱮ ᱢᱤᱱᱟᱹᱧᱟ᱾ ᱟᱨ ᱚᱱᱟ ᱥᱟᱶ ᱥᱟᱶᱛᱮ 11 ᱠᱟᱹᱞᱤ ᱨᱮᱦᱚᱸ ᱢᱮᱱ ᱦᱚᱪᱚᱭᱮᱫᱟ, ᱤᱧ ᱯᱨᱚᱵᱷᱩ ᱜᱮ, ᱤᱥᱥᱚᱨ ᱜᱮ ᱥᱟᱱᱟᱢ ᱜᱷᱟᱹᱲᱤᱡ ᱤᱧ ᱟᱹᱭᱩᱨ ᱯᱮᱭᱟ ᱟᱨ ᱠᱷᱟᱸᱜᱚᱴ ᱡᱟᱭᱜᱟ ᱠᱚᱨᱮᱧ ᱛᱤᱨᱯᱤᱛ ᱚᱪᱚ ᱯᱮᱭᱟ ᱟᱨ ᱦᱚᱲᱢᱚ ᱨᱮ ᱫᱟᱲᱮᱧ ᱫᱟᱱ ᱟᱯᱮᱭᱟ᱾ ᱢᱤᱫᱴᱮᱡ ᱥᱣᱟᱥᱛᱷ, ᱢᱤᱫᱴᱮᱡ ᱟᱹᱰᱤ ᱢᱚᱡᱽ ᱦᱚᱲᱢᱚ ᱫᱟᱱ ᱟᱵᱚᱱᱟᱭ᱾ ᱟᱨ ᱚᱱᱟ ᱫᱚ ᱩᱯᱟᱹᱥ ᱦᱚᱛᱮ ᱛᱮ᱾ ᱡᱟᱹᱨᱩᱲ ᱩᱯᱟᱹᱥ ᱚᱠᱛᱮ ᱨᱮ ᱵᱟᱵᱚᱱ ᱡᱚᱢ ᱫᱟ, ᱫᱟᱲᱮ ᱞᱮᱠᱟ ᱵᱟᱵᱚᱱ ᱟᱹᱭᱠᱟᱹᱣᱟ ᱦᱚᱲᱢᱚ ᱥᱮᱫ ᱞᱮᱠᱟᱛᱮ, ᱢᱮᱱᱠᱷᱟᱱ ᱤᱥᱚᱨ ᱵᱟᱵᱟᱭ ᱢᱮᱱ ᱦᱚᱪᱚᱭᱮᱫᱟ, ᱫᱟᱲᱮᱧ ᱫᱟᱱ ᱟᱯᱮᱭᱟ᱾ ᱟᱯᱮ ᱫᱚ ᱫᱟᱜ ᱧᱟᱢᱮᱫ ᱠᱟᱱ ᱵᱟᱜᱽᱣᱟᱱ ᱞᱮᱠᱟ ᱯᱮ ᱦᱩᱭᱩᱜᱼᱟ, ᱟᱨ ᱱᱚᱝᱠᱟᱱ ᱫᱟᱜ ᱡᱷᱟᱨᱱᱟ ᱠᱚᱯᱮ ᱦᱩᱭᱩᱜᱼᱟ, ᱚᱱᱟ ᱫᱚ ᱵᱟᱝ ᱜᱮ ᱟᱸᱡᱮᱫᱚᱜᱼᱟ᱾ ᱛᱤᱱᱟᱹᱜ ᱵᱷᱟᱜᱮ, ᱛᱤᱱᱟᱹᱜ ᱢᱚᱡᱽ ᱠᱟᱛᱷᱟᱭ ᱱᱚᱰᱮ ᱢᱮᱱ ᱦᱚᱪᱚᱭᱮᱫᱟ᱾ ᱢᱤᱫᱴᱮᱡ ᱢᱚᱡᱽ ᱦᱚᱲᱢᱚ, ᱢᱤᱫᱴᱮᱡ ᱢᱚᱡᱽ ᱦᱚᱲᱢᱚ ᱫᱚ ᱚᱱᱟᱴᱟᱜ ᱦᱚᱲᱢᱚ ᱠᱟᱱᱟ ᱚᱠᱟᱴᱟᱜ ᱫᱚ ᱡᱟᱣᱜᱮ ᱚᱱᱟ ᱨᱮᱫᱚ ᱵᱷᱚᱨᱟᱯᱩᱨᱟ ᱯᱮᱨᱮᱡ ᱟᱠᱟᱱ ᱡᱚᱛᱚᱣᱟᱜ ᱡᱤᱱᱤᱥ ᱛᱟᱦᱮᱱᱟ, ᱥᱣᱟᱥᱛᱷ ᱛᱟᱦᱮᱱᱟ᱾ ᱫᱚᱥᱟᱨᱟᱜ ᱡᱚ ᱚᱠᱟᱴᱟᱜ ᱫᱚ ᱩᱯᱟᱹᱥ ᱨᱮᱭᱟᱜ ᱦᱩᱭ ᱫᱟᱲᱮᱭᱟᱜᱼᱟ, ᱚᱱᱟ ᱫᱚ ᱠᱟᱱᱟ ᱤᱥᱥᱚᱨ ᱜᱮ ᱥᱟᱢᱟᱝ ᱟᱨ ᱛᱟᱭᱚᱢ ᱥᱮᱫ ᱠᱷᱚᱱ ᱨᱩᱠᱷᱤᱭᱟᱹ ᱵᱚᱱᱟ᱾ ᱪᱟᱦᱮ ᱥᱟᱢᱱᱮ ᱠᱟᱱ, ᱪᱟᱦᱮ ᱯᱤᱪᱷᱮ ᱠᱟᱱ, ᱥᱟᱢᱟᱝ ᱟᱨ ᱛᱟᱭᱚᱢ ᱥᱮᱫ ᱠᱷᱚᱱ ᱤᱥᱥᱚᱨ ᱜᱮ ᱨᱩᱠᱷᱤᱭᱟᱹ ᱵᱚᱱᱟ᱾ ᱱᱚᱣᱟ ᱟᱡ ᱜᱮ ᱜᱚᱜ ᱠᱟᱫᱟ᱾ 8ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱮᱸᱰᱮᱠᱷᱟᱱ ᱟᱯᱮᱭᱟᱜ ᱢᱟᱨᱥᱟᱞ ᱫᱚ ᱟᱸᱜᱟ ᱢᱟᱨᱥᱟᱞᱚᱜ ᱞᱮᱠᱟ ᱡᱷᱟᱠ ᱡᱷᱟᱠᱚᱜᱼᱟ ᱟᱨ ᱩᱥᱟᱹᱨᱟ ᱛᱮᱯᱮ ᱵᱩᱜᱤᱜᱼᱟ᱾ ᱟᱯᱮᱭᱟᱜ ᱫᱷᱚᱨᱚᱢ ᱫᱚ ᱟᱯᱮ ᱞᱟᱦᱟ ᱞᱟᱦᱟᱛᱮ ᱪᱟᱞᱟᱜᱼᱟ ᱟᱨ ᱤᱧᱟᱹᱜ ᱴᱷᱚᱱᱚᱠ ᱫᱚ ᱟᱯᱮ ᱛᱟᱭᱚᱢ ᱨᱩᱠᱷᱤᱭᱟᱹᱣᱟᱜ ᱜᱮ ᱦᱩᱭᱩᱜᱼᱟ, ᱨᱩᱠᱷᱤᱭᱟᱹᱣᱟᱜ ᱜᱮ ᱦᱩᱭᱩᱜᱼᱟ᱾ ᱤᱥᱚᱨ ᱟᱡ ᱜᱮ ᱱᱚᱣᱟᱭ ᱜᱚᱴᱟᱭᱮᱫ ᱠᱟᱱᱟ ᱟᱨᱮ ᱢᱮᱛᱟ ᱵᱚᱱ ᱠᱟᱱᱟ, ᱤᱧ ᱟᱯᱮ ᱥᱟᱢᱟᱝ ᱨᱮᱦᱚᱸ ᱟᱨ ᱛᱟᱭᱚᱢ ᱥᱮᱫ ᱦᱚᱸᱧ ᱛᱟᱦᱮᱱᱟ ᱟᱨ ᱟᱯᱮᱧ ᱨᱩᱠᱷᱤᱭᱟᱹ ᱯᱮᱭᱟ᱾ ᱟᱫᱚ ᱮᱠᱮᱱ ᱤᱱᱟᱹ ᱢᱚᱛᱚ ᱫᱚ ᱵᱟᱝ, ᱛᱮᱥᱟᱨᱟᱜ ᱡᱤᱱᱤᱥ ᱚᱠᱟᱴᱟᱜ ᱫᱚ ᱩᱯᱟᱹᱥ ᱦᱚᱛᱮᱛᱮ ᱡᱚ ᱵᱚᱱ ᱧᱮᱞ ᱫᱟᱲᱮᱭᱟᱜᱼᱟ, ᱟᱨ ᱚᱱᱟ ᱫᱚ ᱠᱟᱱᱟ ᱟᱹᱭᱩᱨ᱾ ᱱᱚᱰᱮ ᱢᱮᱱ ᱦᱚᱪᱚᱭᱮᱫᱟ 11 ᱠᱟᱹᱞᱤ ᱨᱮ, "ᱤᱧ ᱯᱨᱚᱵᱷᱩ ᱜᱮ, ᱤᱥᱥᱚᱨ ᱜᱮ ᱥᱟᱱᱟᱢ ᱜᱷᱟᱹᱲᱤᱡ ᱤᱧ ᱟᱹᱭᱩᱨ ᱯᱮᱭᱟ᱾" ᱛᱤᱱᱟᱹᱜ ᱢᱚᱡᱽ ᱱᱚᱣᱟ ᱫᱷᱟᱹᱨᱛᱤ ᱨᱮ ᱡᱤᱭᱚᱱ ᱠᱷᱮᱢᱟᱣ ᱚᱠᱛᱮ ᱨᱮ ᱟᱵᱚᱣᱟᱜ ᱡᱤᱭᱚᱱ ᱨᱮ ᱟᱭᱢᱟ ᱞᱮᱠᱟᱱᱟᱜ ᱠᱟᱛᱷᱟ ᱠᱚᱨᱮ, ᱟᱭᱢᱟ ᱞᱮᱠᱟᱱᱟᱜ ᱜᱚᱴᱟ ᱠᱚᱨᱮ ᱵᱟᱵᱚᱱ ᱵᱩᱡᱷᱟᱹᱣ ᱧᱟᱢᱮᱫ ᱠᱟᱱᱟ ᱪᱮᱫ ᱪᱤᱠᱟᱹᱭ ᱦᱩᱭᱩᱜᱼᱟ᱾ ᱢᱮᱱᱠᱷᱟᱱ ᱡᱩᱫᱤ ᱩᱯᱟᱹᱥᱮᱫ ᱠᱟᱱ ᱠᱷᱟᱡ ᱵᱚᱱ, ᱟᱵᱚ ᱫᱚ ᱥᱟᱱᱟᱢ ᱜᱷᱟᱹᱲᱤ, ᱥᱟᱱᱟᱢ ᱡᱤᱱᱤᱥ ᱨᱮ ᱩᱱᱤᱭᱟᱜ ᱟᱹᱭᱩᱨ ᱵᱚᱱ ᱧᱟᱢ ᱫᱟᱲᱮᱭᱟᱜᱼᱟ᱾ ᱟᱨ ᱱᱚᱣᱟ ᱜᱮ ᱡᱚᱛᱚ ᱠᱷᱚᱡ ᱵᱷᱟᱹᱜᱤ ᱠᱟᱛᱷᱟ ᱠᱟᱱᱟ᱾ ᱤᱥᱚᱨ ᱵᱟᱵᱟ ᱫᱚ ᱱᱚᱣᱟ ᱠᱟᱛᱷᱟ ᱜᱮ ᱛᱤᱦᱤᱧ ᱟᱵᱚᱭᱮ ᱥᱚᱫᱚᱨᱮᱫ ᱵᱚᱱ ᱠᱟᱱᱟ᱾ ᱟᱫᱚ ᱫᱮᱞᱟ ᱛᱤᱨᱮ ᱱᱚᱣᱟ ᱩᱯᱟᱹᱥ ᱵᱟᱵᱚᱛ ᱨᱮ ᱵᱚᱱ ᱜᱟᱞᱢᱟᱨᱟᱜ ᱠᱟᱱᱟ ᱥᱮ ᱩᱯᱟᱹᱥ ᱨᱮᱭᱟᱜ ᱥᱚᱢᱚᱭ ᱵᱚᱱ ᱠᱷᱮᱢᱟᱣ ᱫᱟ ᱱᱤᱭᱟᱹ ᱠᱚ ᱫᱤᱱ, ᱤᱥᱚᱨ ᱥᱮᱫ ᱠᱷᱚᱡ ᱫᱮᱞᱟ ᱜᱚᱲᱚ ᱵᱚᱱ ᱠᱷᱚᱡᱚᱜᱼᱟ ᱟᱨ ᱱᱚᱣᱟ ᱵᱚᱱ ᱱᱮᱦᱚᱨᱟᱭᱟ ᱡᱮ ᱡᱤᱭᱚᱱ ᱨᱮ ᱡᱩᱫᱤ ᱡᱟᱦᱟᱱᱟᱜ ᱢᱚᱱᱮ ᱟᱹᱪᱩᱨ ᱨᱮᱭᱟᱜ ᱢᱮᱱᱟᱜ ᱛᱟᱵᱚᱱ ᱠᱷᱟᱡ, ᱡᱟᱦᱟᱱᱟᱜ ᱠᱟᱹᱢᱤ ᱠᱚᱨᱮ ᱯᱚᱨᱤᱵᱚᱨᱛᱚᱱ ᱟᱹᱜᱩ ᱨᱮᱭᱟᱜ ᱡᱟᱹᱨᱩᱲ ᱢᱮᱱᱟᱜ ᱠᱷᱟᱡ, ᱚᱸᱰᱮ ᱵᱚᱱ ᱵᱚᱫᱞᱟᱣ ᱵᱚᱱ ᱟᱹᱜᱩᱭᱟ᱾ ᱟᱨ ᱥᱟᱶ ᱥᱟᱶᱛᱮ ᱤᱧ ᱫᱚ ᱵᱟᱹᱧ ᱢᱮᱱᱫᱟ ᱡᱮ ᱱᱤᱭᱟᱹ ᱢᱚᱛᱚ ᱦᱮᱱᱟᱜᱼᱟ, ᱢᱮᱱᱠᱷᱟᱱ ᱟᱨᱦᱚᱸ ᱟᱭᱢᱟ ᱩᱛᱟᱹᱨ ᱠᱟᱛᱷᱟ ᱦᱮᱱᱟᱜᱼᱟ ᱚᱠᱟᱴᱟᱜ ᱛᱮᱵᱚᱱ ᱩᱥᱠᱩᱨ ᱵᱚᱱ ᱧᱟᱢ ᱫᱟᱲᱮᱭᱟᱜᱼᱟ᱾ ᱢᱤᱫᱴᱮᱡ ᱥᱟᱹᱨᱤ ᱩᱯᱟᱹᱥ ᱫᱚ ᱱᱚᱣᱟ ᱠᱟᱱ ᱜᱮᱭᱟ ᱡᱮ ᱟᱵᱚ ᱵᱚᱱ ᱤᱥᱚᱨ ᱥᱮᱫ ᱠᱷᱚᱱ ᱜᱚᱲᱚ ᱵᱚᱱ ᱧᱟᱢ, ᱤᱥᱚᱨᱟᱜ ᱟᱹᱭᱩᱨ ᱵᱚᱱ ᱧᱟᱢ, ᱟᱨ ᱥᱟᱱᱛᱷᱟᱣ ᱠᱷᱚᱱ ᱥᱟᱹᱫᱷᱤᱱ ᱨᱮᱭᱟᱜ ᱟᱴᱠᱟᱨ ᱵᱚᱱ ᱧᱟᱢ᱾ ᱫᱮᱞᱟ, ᱤᱥᱚᱨ ᱥᱮᱫ ᱵᱚᱱ ᱥᱩᱨᱩᱜᱼᱟ, ᱤᱥᱚᱨᱟᱜ ᱛᱤᱨᱮ ᱟᱵᱚᱣᱟᱜ ᱡᱤᱭᱚᱱ ᱵᱚᱱ ᱥᱩᱯᱨᱩᱛᱟ, ᱡᱮᱢᱚᱱ ᱩᱱᱤ ᱟᱵᱚᱭ ᱜᱚᱲᱚ ᱵᱚᱱ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱟᱨ ᱢᱤᱫ ᱫᱚᱢ ᱟᱢ ᱥᱟᱢᱟᱝ ᱨᱮᱞᱮ ᱦᱤᱡᱩᱜ ᱠᱟᱱᱟ᱾ ᱟᱨ ᱩᱯᱟᱹᱥ ᱵᱟᱵᱚᱛ ᱨᱮ ᱚᱠᱟ ᱠᱚ ᱠᱟᱛᱷᱟ ᱛᱤᱦᱤᱧ ᱞᱮ ᱵᱟᱰᱟᱭ ᱠᱟᱫᱟ, ᱯᱨᱚᱵᱷᱩ, ᱯᱚᱨᱤᱪᱚᱭ ᱨᱩᱯ ᱨᱮ ᱛᱤᱦᱤᱧ ᱞᱮ ᱪᱮᱫ ᱟᱠᱟᱫᱟ᱾ ᱯᱨᱚᱵᱷᱩ, ᱚᱱᱟ ᱠᱚ ᱠᱟᱛᱷᱟ ᱫᱤᱥᱟᱹ ᱫᱚᱦᱚᱭ ᱨᱮ ᱟᱢᱮᱢ ᱜᱚᱲᱚ ᱞᱮᱭᱟ᱾ ᱯᱨᱚᱵᱷᱩ, ᱩᱯᱟᱹᱥ ᱫᱚᱦᱚ, ᱩᱯᱟᱹᱥ ᱨᱮ ᱛᱟᱦᱮᱱ, ᱱᱚᱣᱟ ᱫᱚ ᱟᱯᱱᱟᱨᱟᱜ ᱢᱚᱱᱮ ᱯᱩᱨᱟᱹᱣ ᱞᱟᱹᱜᱤᱫ ᱫᱚ ᱵᱟᱝ, ᱟᱯᱱᱟᱨ ᱠᱩᱥᱤ ᱦᱚᱪᱚ ᱞᱟᱹᱜᱤᱫ ᱫᱚ ᱵᱟᱝ, ᱵᱤᱪᱠᱚᱢ ᱯᱨᱚᱵᱷᱩ, ᱟᱢ ᱥᱟᱢᱟᱝ ᱨᱮ ᱟᱨᱦᱚᱸ ᱫᱟᱲᱮ ᱞᱮ ᱧᱟᱢ ᱫᱟᱲᱮᱭᱟᱜ ᱟᱨ ᱟᱯᱱᱟᱨᱟᱜ ᱡᱤᱭᱚᱱ ᱞᱮ ᱵᱤᱰᱟᱹᱣ ᱫᱟᱲᱮᱭᱟᱜ ᱡᱮ ᱥᱟᱹᱨᱤ ᱥᱟᱹᱨᱤ ᱤᱥᱚᱨ ᱪᱮᱫ ᱞᱮᱠᱟ ᱢᱮᱱ ᱦᱚᱪᱚ ᱞᱮᱫᱟ, ᱚᱱᱠᱟ ᱜᱮ ᱤᱧᱤᱧ ᱩᱯᱟᱹᱥᱮᱫ ᱠᱟᱱᱟ ᱥᱮ ᱵᱟᱝ, ᱚᱱᱟ ᱢᱤᱫᱴᱮᱡ ᱵᱤᱰᱟᱹᱣ ᱞᱟᱹᱜᱤᱫ ᱛᱮ ᱢᱤᱫᱴᱮᱡ ᱚᱠᱛᱮ ᱡᱮᱢᱚᱱ ᱞᱮ ᱵᱟᱰᱟᱭ ᱟᱨ ᱞᱮ ᱟᱴᱠᱟᱨ᱾ ᱟᱨ ᱯᱨᱚᱵᱷᱩ, ᱟᱢᱟᱜ ᱢᱚᱱᱮ ᱡᱚᱝ ᱞᱮᱠᱟᱛᱮ ᱪᱮᱫ ᱞᱮᱠᱟ ᱢᱟᱨᱮ ᱱᱤᱭᱚᱢ ᱨᱮ ᱥᱮ ᱱᱟᱣᱟ ᱱᱤᱭᱚᱢ ᱨᱮᱦᱚᱸ ᱟᱭᱢᱟ ᱦᱚᱲ ᱩᱯᱟᱹᱥ ᱨᱮ ᱛᱟᱦᱮᱱ ᱠᱟᱛᱮ ᱟᱢ ᱥᱟᱶᱛᱮ ᱛᱟᱲᱟᱢ ᱨᱮ ᱞᱟᱹᱜᱤᱫ, ᱟᱢᱟᱜ ᱢᱚᱱᱮ ᱡᱚᱝ ᱯᱩᱨᱟᱹᱣ ᱞᱟᱹᱜᱤᱫ ᱛᱮ ᱡᱤᱭᱚᱱ ᱠᱚ ᱠᱷᱮᱢᱟᱣ ᱠᱮᱫ, ᱯᱨᱚᱵᱷᱩ, ᱟᱞᱮᱭᱟᱜ ᱡᱤᱭᱚᱱ ᱨᱮᱦᱚᱸ ᱚᱱᱮ ᱚᱱᱟ ᱨᱮᱸᱜᱮᱡ ᱟᱢᱮᱢ ᱟᱹᱜᱩᱭᱟ᱾ ᱯᱨᱚᱵᱷᱩ, ᱜᱚᱲᱚ ᱞᱮᱭᱟᱢ᱾ ᱡᱟᱦᱟᱱ ᱡᱤᱱᱤᱥ, ᱯᱨᱚᱵᱷᱩ, ᱩᱯᱟᱹᱥ ᱥᱚᱢᱵᱚᱱᱫᱷ ᱨᱮ, ᱩᱯᱟᱹᱥ ᱵᱟᱵᱚᱫ ᱨᱮ ᱚᱠᱟᱴᱟᱜ ᱛᱤᱦᱤᱧ ᱞᱮ ᱵᱟᱰᱟᱭ ᱠᱟᱜ, ᱚᱱᱟᱨᱮ ᱯᱨᱚᱵᱷᱩ, ᱚᱱᱟ ᱦᱩᱫᱤᱥ ᱨᱮ ᱞᱟᱹᱜᱤᱫ, ᱚᱱᱟᱨᱮ ᱜᱩᱱᱟᱹᱱ ᱨᱮ ᱞᱟᱹᱜᱤᱫ ᱟᱢ ᱟᱞᱮᱢ ᱜᱚᱲᱚ ᱞᱮᱭᱟ᱾ ᱟᱨ ᱡᱮᱢᱚᱱ ᱢᱚᱡᱽ ᱛᱮ ᱟᱢ ᱥᱟᱢᱟᱝ ᱨᱮ ᱢᱤᱫᱴᱮᱡ ᱥᱚᱱᱚᱛ ᱡᱤᱭᱚᱱ ᱛᱟᱦᱮᱱ ᱛᱟᱞᱮ, ᱯᱨᱚᱵᱷᱩ, ᱢᱤᱫᱴᱮᱡ ᱥᱚᱱᱚᱛ ᱡᱤᱭᱚᱱ ᱨᱮᱞᱮ ᱡᱤᱭᱚᱱ ᱞᱮ ᱠᱷᱮᱢᱟᱣ, ᱚᱱᱟ ᱞᱟᱹᱜᱤᱫ ᱛᱮ ᱟᱢ ᱟᱞᱮᱢ ᱜᱚᱲᱚ ᱞᱮᱭᱟ᱾ ᱯᱨᱚᱵᱷᱩ, ᱟᱞᱮ ᱥᱟᱱᱟᱢ ᱦᱚᱲ ᱟᱢᱟᱜ ᱛᱤᱨᱮᱞᱮ ᱡᱤᱢᱟᱹᱜ ᱠᱟᱱᱟ ᱟᱨ ᱞᱮ ᱠᱚᱭᱚᱜ ᱠᱟᱱᱟ ᱡᱮ ᱯᱨᱚᱵᱷᱩ, ᱱᱚᱣᱟ ᱠᱚ ᱠᱟᱛᱷᱟ ᱦᱚᱛᱮ ᱛᱮ ᱟᱨᱦᱚᱸ ᱵᱟᱹᱲᱛᱤ ᱧᱚᱜ ᱟᱢ ᱟᱢᱟᱜ ᱥᱚᱱᱚᱛ ᱡᱤᱣᱤ ᱦᱚᱛᱮ ᱛᱮ ᱟᱞᱮᱭᱟᱜ ᱡᱤᱭᱚᱱᱮᱢ ᱟᱹᱭᱩᱨ ᱛᱟᱞᱮᱭᱟ᱾ ᱯᱨᱚᱵᱷᱩ, ᱜᱚᱲᱚ ᱟᱞᱮ ᱢᱮ, ᱟᱹᱭᱩᱨ ᱞᱮ ᱢᱮ᱾ ᱱᱤᱭᱟᱹ ᱦᱩᱰᱤᱧ ᱠᱚᱭ ᱡᱚᱝ ᱥᱮᱞᱮᱫ ᱟᱞᱮ ᱥᱟᱱᱟᱢ ᱦᱚᱲ ᱟᱢᱟᱜ ᱛᱤᱨᱮᱞᱮ ᱡᱤᱢᱟᱹᱜ ᱠᱟᱱᱟ, ᱠᱚᱭᱚᱜ ᱠᱟᱱᱟᱞᱮ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱟᱯᱮ ᱥᱟᱱᱟᱢ ᱦᱚᱲ ᱵᱷᱚᱨ ᱟᱯᱮ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱜᱟᱰᱟ ᱟᱲᱮ ᱨᱮᱜᱮ ᱵᱩᱧ ᱥᱮᱨᱮᱧ ᱵᱷᱳᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ, ᱡᱟᱭᱡᱩᱜᱽ ᱵᱩᱧ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱩᱧ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱩᱧ ᱧᱟᱯᱟᱢ ᱚᱱᱟ ᱢᱚᱡᱽ ᱫᱤᱥᱚᱢ ᱨᱮ᱾ ᱪᱚᱴ ᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛ ᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱩᱧ ᱧᱟᱯᱟᱢ ᱚᱱᱟ ᱢᱚᱡᱽ ᱫᱤᱥᱚᱢ ᱨᱮ᱾